Praise the Lord, everybody. So happy to be here with you all. ᱢᱮᱱᱮᱫ ᱠᱟᱱᱟ, ᱟᱹᱰᱤ ᱨᱟᱹᱥᱠᱟᱹ ᱟᱹᱭᱠᱟᱹᱜ ᱠᱟᱱᱟ ᱟᱯᱮ ᱛᱩᱞᱩᱡ ᱢᱮᱱᱟᱭᱟ ᱛᱮᱦᱮᱧ᱾ I really want to give a special thanks from my heart ᱢᱮᱱᱮᱫ ᱠᱟᱱᱟ, ᱤᱧᱟᱹᱜ ᱚᱱᱛᱚᱨ ᱠᱷᱚᱱ ᱟᱯᱮ ᱡᱚᱛᱚ ᱦᱚᱲ ᱜᱩᱱᱢᱟᱱ ᱡᱚᱦᱟᱨ ᱤᱧ ᱮᱢᱟ ᱯᱮ ᱠᱟᱱᱟ᱾ for you are giving your valuable time to be in the presence of God. ᱟᱯᱮ ᱟᱹᱰᱤ ᱢᱟᱨᱟᱝ ᱫᱟᱢᱟ ᱥᱚᱢᱚᱭ ᱮᱢ ᱠᱟᱛᱮ ᱤᱥᱚᱨᱟᱜ ᱩᱯᱚᱥᱛᱷᱤᱛ ᱨᱮ ᱟᱵᱚ ᱢᱮᱱᱟᱜ ᱵᱚᱱᱟ, ᱤᱥᱚᱨᱟᱜ ᱦᱟᱹᱡᱩᱨ ᱨᱮ᱾ Thank you for the opportunity to be with you all. ᱟᱨ ᱟᱭᱢᱟ ᱟᱭᱢᱟ ᱥᱟᱨᱦᱟᱣ ᱮᱱᱛᱮ ᱱᱩᱭ ᱚᱯᱥᱚᱨ ᱵᱚᱱ ᱮᱢ ᱠᱟᱣᱫᱟ, ᱚᱱᱟ ᱜᱮ ᱢᱮᱱᱮᱫ ᱠᱟᱱᱟ᱾ Very special thanks to Joel and the wife and Dilip and Lolita and all of you together. ᱟᱭᱢᱟ ᱟᱭᱢᱟ ᱥᱟᱨᱦᱟᱣ ᱡᱚᱭᱮᱱ ᱫᱟᱫᱟ and ᱟᱡ ᱨᱮᱱ ᱚᱲᱟᱜ ᱦᱚᱲ and sister Lalita, ᱟᱹᱰᱤ ᱟᱭᱢᱟ ᱟᱭᱢᱟ ᱥᱟᱨᱦᱟᱣ᱾ It's a special blessing for me to have a wonderful family like this. ᱱᱩᱭ ᱥᱮᱫ ᱠᱷᱚᱱ ᱟᱭᱢᱟ ᱟᱭᱢᱟ ᱢᱤᱫ ᱦᱚᱲ ᱠᱟᱱ ᱛᱟᱭᱟ ᱡᱮ ᱱᱚᱝᱠᱟᱱ ᱟᱵᱚ ᱞᱮᱠᱟᱱ ᱦᱚᱲ ᱧᱟᱢ ᱠᱟᱜ ᱵᱚᱱᱟ ᱟᱹᱰᱤ᱾ Please, sisters, when you start singing, ᱛᱤᱨᱮ ᱟᱯᱮ ᱵᱟᱨ ᱵᱚᱭᱦᱟ ᱟᱨ ᱢᱤᱥᱨᱟ ᱠᱚ ᱛᱟᱦᱮᱸ ᱠᱟᱱ, ᱛᱤᱨᱮ ᱟᱯᱮ ᱥᱮᱨᱮᱧ ᱯᱮ ᱮᱦᱚᱵ ᱠᱮᱫᱟ᱾ I don't understand the meaning of those songs. ᱟᱨ ᱢᱮᱱᱮᱫ ᱠᱟᱱᱟ ᱡᱮ ᱱᱚᱝᱠᱟᱱᱟᱜ ᱢᱤᱱᱤᱝ ᱠᱟᱱᱟ, ᱢᱟᱱᱮ ᱠᱟᱱᱟ, ᱵᱟᱭ ᱵᱩᱡᱷᱟᱹᱣᱮᱫ ᱠᱟᱱ ᱛᱟᱦᱮᱸ ᱠᱟᱱᱟ᱾ But I understand the presence of God is here. ᱵᱟᱝᱠᱷᱟᱱ ᱱᱩᱭ ᱫᱚ ᱱᱚᱣᱟ ᱜᱮ ᱵᱩᱡᱷᱟᱹᱣ ᱠᱟᱱᱟ, ᱤᱥᱚᱨᱟᱜ ᱦᱟᱹᱡᱤᱨ ᱫᱚ ᱱᱚᱰᱮ ᱛᱟᱦᱮᱸ ᱠᱟᱱᱟ᱾ Amen. Amen. Shall we give a claps to them, worship team? ᱫᱮᱞᱟ, Everybody, give two claps. Open with me Bible, book of Proverbs, ᱪᱟᱹᱣᱛᱩᱠ ᱠᱚ ᱵᱚᱱ ᱚᱛᱟᱜᱟ᱾ chapter 4, ᱚᱱᱟ ᱫᱚ 4 ᱦᱟᱹᱴᱤᱧ, verse 7. ᱟᱨ 4 ᱠᱟᱹᱞᱤ, 7 ᱠᱟᱹᱞᱤ᱾ ᱪᱟᱹᱣᱛᱩᱠ ᱠᱚ 4 ᱦᱟᱹᱴᱤᱧ, 7 ᱠᱟᱹᱞᱤ᱾ Anybody can read out. ᱡᱟᱦᱟᱸᱭ ᱜᱮᱵᱚᱱ ᱯᱟᱲᱦᱟᱣ ᱫᱟᱲᱮᱭᱟᱜᱼᱟ᱾ Proverbs chapter 4, verse 7. ᱪᱟᱹᱣᱛᱩᱠ ᱠᱚ 4 ᱨᱮᱭᱟᱜ 7᱾ बुद्धि श्रेष्ठ है, इसलिए उसके प्राप्ति के लिए यत्न कर। जो कुछ तू प्राप्त करे, उसे प्राप्त तो कर, परंतु समझ की प्राप्ति ये यत्न घटने ना पाए। आमीन। Amen. One more. Proverbs chapter 26, verse 12. ᱟᱨ ᱠᱟᱹᱣᱛᱩᱠ ᱠᱚ 26 ᱨᱮᱭᱟᱜ 20, 12᱾ 12. ᱦᱮᱸ, ᱠᱟᱹᱣᱛᱩᱠ ᱠᱚ 26 ᱨᱮᱭᱟᱜ 12᱾ ᱠᱟᱛᱷᱟ ᱱᱚᱡᱚᱨ ᱨᱮ ᱟᱹᱠᱤᱞᱟᱱ ᱦᱚᱲᱮᱢ ᱧᱮᱞᱮ ᱠᱟᱱᱟ᱾ Bible is clearly talking about ᱟᱨ ᱱᱚᱰᱮ ᱥᱟᱯᱷᱟ ᱥᱟᱹᱯᱷᱤ ᱟᱵᱚ ᱚᱠᱟᱴᱟᱜ ᱵᱟᱭᱵᱮᱞ ᱠᱟᱱᱮ ᱢᱮᱱᱮᱫ ᱠᱟᱱᱟ, wisdom is the supreme above all things. ᱡᱮ ᱚᱠᱟ ᱡᱮ ᱵᱚᱱ ᱢᱮᱱ ᱠᱮᱫᱟ, ᱪᱮᱫ ᱵᱚᱱ ᱧᱟᱢ ᱠᱮᱫᱟ ᱥᱟᱱᱛᱟᱲᱤ ᱛᱮ? ᱡᱮ ᱟᱹᱠᱤᱞ ᱫᱚ ᱪᱮᱫ ᱠᱟᱱᱟ? Hindi is buddhi. Santali? Santali ᱛᱮ ᱪᱮᱫ ᱧᱟᱢᱚᱜᱼᱟ? Wisdom. You can get the Proverbs chapter 4, verse 7, Santali. ᱟᱹᱠᱤᱞ ᱜᱮ ᱟᱥᱚᱞᱟᱜ ᱠᱟᱱ ᱫᱚ, ᱟᱹᱠᱤᱞ ᱦᱟᱛᱟᱣ ᱡᱚᱝ ᱢᱮ᱾ ᱡᱟᱦᱟᱱᱟᱜ ᱜᱮ ᱢᱮᱱᱟᱜ ᱛᱟᱢ, ᱚᱱᱟ ᱠᱚᱛᱮ ᱵᱩᱡᱽ ᱵᱟᱲᱮ ᱠᱤᱨᱤᱧ ᱡᱚᱝ ᱢᱮ᱾ Wisdom is supreme. Bible talks about, above all, wisdom is supreme. ᱪᱮᱫ ᱢᱮᱱᱮᱫ ᱠᱟᱱᱟ ᱡᱮ ᱟᱹᱠᱤᱞ ᱧᱟᱢ ᱡᱚᱝ ᱢᱮ ᱥᱮ ᱚᱱᱟ ᱟᱛᱟᱝ ᱡᱚᱝ ᱢᱮ, ᱵᱟᱭᱵᱮᱞ ᱮ ᱢᱮᱱᱮᱫ ᱠᱟᱱᱟ᱾ So, because wisdom is so high, the Bible is encouraging everybody, get the wisdom. ᱪᱮᱫᱟᱜ ᱡᱮ ᱵᱟᱭᱵᱮᱞ ᱮ ᱢᱮᱱᱮᱫ ᱠᱟᱱᱟ ᱡᱮ ᱟᱵᱚ ᱟᱹᱠᱤᱞ ᱫᱚ ᱟᱹᱰᱤ ᱩᱥᱩᱞ ᱜᱮᱭᱟ, ᱟᱨ ᱚᱱᱟ ᱛᱮᱜᱮ ᱪᱮᱫ ᱢᱮᱱᱮᱫ ᱠᱟᱱᱟ ᱡᱮ ᱚᱱᱟ ᱟᱹᱠᱤᱞ ᱜᱮ ᱧᱟᱢ ᱡᱚᱝ ᱢᱮ᱾ If it is going to cost your life, ᱡᱩᱫᱤ ᱟᱭᱢᱟ ᱞᱮᱠᱟᱱᱟᱜ ᱢᱩᱥᱠᱤᱞ ᱚᱱᱟ ᱦᱤᱡᱩᱜ ᱨᱮᱦᱚᱸ, if you are going to lose your job, ᱡᱩᱫᱤ ᱟᱵᱚᱣᱟᱜ ᱡᱚᱵ ᱛᱟᱦᱮᱱ, ᱠᱟᱹᱢᱤ ᱠᱚ ᱛᱟᱦᱮᱱ ᱠᱷᱟᱱ, if you are going to lose your property, ᱡᱩᱫᱤ ᱟᱵᱚᱣᱟᱜ ᱫᱷᱚᱱ ᱥᱚᱢᱯᱚᱛᱤ ᱟᱵᱚ ᱟᱫ ᱨᱮᱦᱚᱸ, it's no problem. ᱡᱟᱦᱟᱱ ᱪᱤᱱᱛᱟᱹ ᱵᱟᱝ ᱠᱟᱱᱟ᱾ But don't miss the wisdom. ᱢᱮᱱᱠᱷᱟᱱ ᱚᱠᱟᱴᱟᱜ ᱟᱹᱠᱤᱞ ᱠᱟᱱ, ᱚᱱᱟ ᱡᱮᱢᱚᱱ ᱟᱞᱚᱵᱚᱱ ᱵᱟᱜᱟᱣ ᱢᱟ᱾ That's why the King Solomon asked the Lord, "Lord, I don't want money, I don't want gold, I want wisdom." ᱚᱱᱟ ᱤᱭᱟᱹᱛᱮ ᱥᱚᱞᱚᱢᱚᱱ ᱨᱟᱡᱽ ᱫᱚ ᱱᱚᱣᱟᱭ ᱠᱷᱚᱡᱚᱜ ᱠᱟᱱᱟ, ᱤᱧ ᱫᱚ ᱥᱚᱱᱟ ᱵᱟᱝ ᱡᱟᱹᱨᱩᱲᱤᱧᱟᱹ ᱥᱮ ᱨᱩᱯᱟᱹ ᱦᱚᱸ ᱵᱟᱝ ᱡᱟᱹᱨᱩᱲᱤᱧᱟᱹ, ᱯᱨᱚᱵᱷᱩ ᱡᱮᱢᱚᱱ ᱤᱧ ᱫᱚ ᱪᱮᱫ ᱮᱢᱟᱹᱧ, ᱟᱹᱠᱤᱞᱮ ᱮᱢᱟᱹᱧ᱾ If this today, all these little children, ᱡᱩᱫᱤ ᱛᱮᱦᱮᱧ ᱱᱩᱠᱩ ᱛᱤᱱᱟᱹᱜ ᱠᱟᱹᱴᱤᱡ ᱜᱤᱫᱽᱨᱟᱹ ᱠᱚ ᱢᱮᱱᱟᱜ ᱠᱚ, they can be a champions. ᱟᱨ ᱱᱩᱠᱩ ᱫᱚ ᱪᱮᱫ ᱵᱤᱡᱚᱭᱛᱟ ᱠᱚ ᱦᱩᱭ ᱫᱟᱲᱮᱭᱟᱜᱼᱟ᱾ They can be a victorious. ᱱᱩᱠᱩ ᱡᱤᱛᱟᱹᱣ ᱟᱠᱟᱱ ᱦᱚᱲ ᱠᱚ ᱦᱩᱭ ᱫᱟᱲᱮᱭᱟᱜᱼᱟ᱾ If they ask God today onwards, every day before they sleep, ᱡᱩᱫᱤ ᱱᱩᱠᱩ ᱛᱤᱱᱟᱹᱜ ᱜᱤᱫᱽᱨᱟᱹ ᱢᱮᱱᱟᱜ ᱠᱚ, ᱡᱩᱫᱤ ᱤᱥᱚᱨ ᱠᱚ ᱠᱷᱚᱡᱮ ᱠᱟᱱ ᱠᱷᱟᱡ ᱜᱤᱛᱤᱡᱚᱜ ᱞᱟᱦᱟᱨᱮ ᱡᱮ, "ᱤᱥᱚᱨ ᱟᱹᱠᱤᱞ ᱮᱢᱟᱞᱮᱢ᱾" Lord, give me your wisdom. ᱢᱮᱱ ᱞᱮᱠᱷᱟᱡ, "ᱤᱥᱚᱨ ᱟᱢᱟᱜ ᱟᱹᱠᱤᱞ ᱟᱞᱮ ᱮᱢᱟᱞᱮᱢ᱾" That is the one will change your life. ᱟᱨ ᱚᱱᱟ ᱜᱮ ᱟᱵᱚᱣᱟᱜ ᱡᱤᱭᱚᱱ ᱫᱚᱭ ᱵᱚᱫᱞᱮᱭᱟ, ᱚᱠᱟᱴᱟᱜ ᱟᱹᱠᱤᱞ ᱤᱥᱚᱨ ᱴᱷᱮᱱ ᱠᱷᱚᱱ ᱟᱵᱚ ᱧᱟᱢ᱾ I studied very normal school. You have a little better. I studied very normal school. You have a little better school. ᱟᱨ ᱱᱩᱭ ᱢᱮᱱᱮᱫ ᱠᱟᱱᱟ ᱡᱮ ᱱᱩᱭ ᱚᱠᱟᱴᱟᱜ ᱟᱭᱟᱜ ᱯᱟᱲᱦᱟᱣ ᱡᱤᱭᱚᱱ ᱠᱟᱱ ᱟᱹᱰᱤ ᱱᱚᱨᱢᱟᱞ ᱥᱠᱩᱞ ᱨᱮ ᱱᱩᱭ ᱫᱚ ᱪᱤᱠᱟ ᱠᱟᱭ ᱯᱟᱲᱦᱟᱣ ᱠᱟᱭ᱾ I learned ABCD very late, 17, 18 years. ᱟᱨ ᱱᱩᱭ ᱫᱚ ABCD ᱛᱤᱱᱨᱮ 17 ᱵᱚᱪᱷᱚᱨ ᱮ ᱛᱟᱦᱮᱸ ᱠᱟᱱᱟ, ᱩᱱ ᱚᱠᱛᱮ ᱨᱮ ᱱᱩᱭ ᱫᱚ ABCD ᱪᱮᱫ ᱠᱟᱜᱼᱟ᱾ I was very shy. I don't like to talk to people. ᱟᱨ ᱱᱩᱭ ᱫᱚ ᱟᱹᱰᱤ ᱞᱟᱡᱟᱜ ᱠᱟᱱ ᱦᱚᱲ ᱜᱮ ᱛᱟᱦᱮᱸ ᱠᱟᱱᱟ, ᱡᱟᱦᱟᱸᱭ ᱛᱩᱞᱩᱡ ᱵᱟᱭ ᱜᱟᱞᱢᱟᱨᱟᱣ ᱠᱟᱱ ᱛᱟᱦᱮᱸ ᱠᱟᱱᱟ᱾ I cannot stand in front of people and clap. ᱟᱨ ᱤᱧ ᱦᱚᱲ ᱠᱚ ᱥᱟᱢᱟᱝ ᱨᱮ ᱵᱟᱹᱧ ᱛᱤᱸᱜᱩ ᱫᱟᱲᱮᱭᱟᱜ ᱠᱟᱱ ᱛᱟᱦᱮᱸ ᱠᱟᱱᱟ ᱟᱨ ᱛᱷᱟᱭᱚ ᱞᱟᱹᱜᱤᱫ᱾ I don't like to go to public places where the people are there. ᱟᱨ ᱩᱱ ᱚᱠᱛᱮ ᱨᱮ ᱱᱩᱭ ᱫᱚ ᱱᱚᱣᱟ ᱵᱟᱭ ᱠᱩᱥᱤ ᱠᱟᱱ ᱛᱟᱦᱮᱸ ᱠᱟᱱᱟ, ᱚᱠᱟᱨᱮ ᱟᱭᱢᱟ ᱦᱚᱲ ᱢᱮᱱᱟᱜ ᱠᱚ, ᱚᱱᱟ When relatives are coming, I used to run away. ᱛᱤᱨᱮ ᱟᱠᱚᱨᱮᱱ ᱯᱮᱲᱟ ᱠᱚ ᱦᱤᱡᱩᱜ ᱠᱟᱱ ᱛᱟᱦᱮᱸ ᱠᱟᱱᱟ, ᱩᱱᱠᱩ ᱛᱤᱨᱮ ᱫᱟᱹᱲᱮᱫ ᱠᱟᱱ ᱛᱟᱦᱮᱸ ᱠᱟᱱᱟ᱾ Life was very painful. ᱟᱨ ᱩᱱ ᱚᱠᱛᱮ ᱱᱩᱭ ᱢᱮᱱᱮᱫ ᱠᱟᱱᱟ ᱡᱮ ᱟᱭᱟᱜ ᱡᱤᱭᱚᱱ ᱫᱚ ᱟᱹᱰᱤ ᱫᱩᱠ ᱛᱟᱦᱮᱸ ᱠᱟᱱᱟ᱾ Very discouraging. ᱟᱨ ᱟᱭᱢᱟ ᱞᱮᱠᱟᱱᱟᱜ ᱱᱤᱨᱟᱥᱟ ᱠᱚ In that time, ᱟᱨ ᱚᱱᱟ ᱚᱠᱛᱮ ᱨᱮ I asked the Lord, ᱩᱱ ᱚᱠᱛᱮ ᱨᱮ ᱤᱥᱚᱨ ᱱᱩᱭ Lord, Prabhu, I will repent. ᱯᱨᱚᱵᱷᱩ, ᱤᱧ ᱫᱚᱧ ᱟᱸᱜᱚᱪᱟ ᱥᱮ You give me your wisdom. ᱯᱨᱚᱵᱷᱩ, ᱤᱧ ᱫᱚᱧ ᱟᱸᱜᱚᱪᱟ ᱥᱮᱧ ᱥᱤᱠᱟᱹᱨᱟ, ᱯᱨᱚᱵᱷᱩ, ᱟᱢᱟᱜ ᱟᱹᱠᱤᱞ ᱤᱢᱟᱹᱧ ᱢᱮ᱾ So to make the story shortcut, ᱡᱮ ᱠᱟᱹᱴᱤᱡ ᱛᱷᱚᱲᱟ ᱚᱱᱟ ᱠᱟᱛᱷᱟ ᱠᱚ ᱛᱷᱚᱲᱟ ᱠᱟᱹᱴᱤᱡ ᱞᱟᱹᱜᱤᱫ ᱛᱮ, today ᱟᱨ ᱛᱤᱦᱤᱧ God is making me to train police department, revenue department, medical department, and the pastors and leaders and young people like all of them. ᱟᱨ ᱵᱚᱱ ᱢᱮᱱ ᱠᱮᱭᱟ ᱩᱱ ᱚᱠᱛᱮ ᱨᱮᱜᱮ ᱛᱤᱨᱮ ᱤᱥᱚᱨ ᱴᱷᱮᱱ ᱠᱷᱚᱱ ᱟᱹᱠᱤᱞ ᱮ ᱠᱚᱭ ᱮᱱᱟ, ᱟᱨ ᱚᱱᱟ ᱟᱹᱠᱤᱞ ᱥᱮ ᱤᱥᱚᱨ ᱮ ᱮᱢᱟᱫᱮ ᱥᱮᱫ ᱛᱮ ᱛᱤ ᱵᱚᱱ ᱢᱮᱱ ᱠᱮᱭᱟ ᱡᱮ ᱱᱤᱛᱚᱜ ᱱᱩᱭ ᱡᱩᱣᱟᱹᱱ ᱠᱚ ᱴᱨᱮᱱᱤᱝ ᱮᱫ ᱠᱚ ᱠᱟᱱᱟ, ᱯᱩᱞᱤᱥ ᱠᱚ ᱴᱨᱮᱱᱤᱝ ᱮᱫ ᱠᱚ ᱠᱟᱱᱟ, ᱟᱭᱢᱟ ᱞᱤᱰᱟᱨᱥ ᱠᱚ ᱴᱨᱮᱱᱤᱝ ᱮᱫ ᱠᱚᱣᱟ, ᱟᱭᱢᱟ ᱰᱤᱯᱟᱨᱴᱢᱮᱱᱴ ᱨᱮ ᱱᱩᱭ ᱴᱨᱮᱱᱤᱝ ᱮ ᱮᱢᱟ ᱠᱚ ᱠᱟᱱᱟ᱾ Not because of money, not because of my position, ᱱᱚᱣᱟ ᱤᱭᱟᱹ ᱫᱚ ᱡᱮ ᱱᱩᱭ ᱴᱷᱮᱱ ᱯᱚᱭᱥᱟ ᱢᱮᱱᱟᱜᱼᱟ, ᱱᱚᱣᱟ ᱤᱭᱟᱹ ᱛᱮᱫᱚ ᱵᱟᱝ ᱡᱮ ᱱᱩᱭ ᱴᱷᱮᱱ ᱯᱚᱡᱤᱥᱚᱱ ᱢᱮᱱᱟᱜᱼᱟ᱾ Just because what Bible says. ᱱᱚᱣᱟ ᱤᱭᱟᱹ ᱛᱮᱜᱮ ᱮᱠᱮᱱ ᱪᱮᱫᱟᱜ ᱡᱮ ᱵᱟᱭᱵᱮᱞ ᱚᱠᱟᱴᱟᱜ ᱢᱮᱱᱮᱫ᱾ Bible says, "Get wisdom." ᱡᱮ ᱵᱟᱭᱵᱮᱞ ᱮ ᱢᱮᱱᱮᱫ ᱠᱟᱱᱟ ᱡᱮ ᱟᱹᱠᱤᱞ ᱧᱟᱢ ᱡᱚᱝ ᱢᱮ᱾ If it is going to cost you everything. ᱡᱩᱫᱤ ᱟᱭᱢᱟ ᱞᱮᱠᱟᱱᱟᱜ ᱢᱩᱥᱠᱤᱞ ᱯᱟᱲᱟᱜ ᱨᱮᱦᱚᱸ᱾ Do you know? I think last 14 days I am traveling. ᱟᱵᱚ ᱛᱤᱱᱟᱹᱜ ᱵᱚᱱ ᱵᱟᱲᱟᱭᱟ ᱥᱮ ᱵᱚᱱ ᱵᱟᱲᱟᱭᱟ, 14 ᱫᱤᱱ ᱠᱷᱚᱱ ᱱᱩᱭ ᱴᱨᱟᱵᱷᱮᱞ ᱚᱠᱛᱮ ᱨᱮᱜᱮ ᱢᱮᱱᱟᱭᱟ, ᱪᱟᱞᱟᱜ ᱚᱠᱛᱮ ᱨᱮᱜᱮ ᱢᱮᱱᱟᱭᱟ, ᱪᱟᱞᱟᱜ ᱨᱮ 14 ᱫᱤᱱ ᱦᱩᱭᱮᱱ ᱛᱟᱭᱟ ᱱᱩᱭᱟᱜ ᱫᱚ᱾ Within 14 days, ᱟᱨ 14 ᱫᱤᱱ ᱵᱷᱤᱛᱨᱤ ᱨᱮ I changed eight airplanes. 14 ᱫᱤᱱ ᱵᱷᱤᱛᱨᱤ ᱨᱮ ᱟᱴᱴᱤ ᱚᱠᱟᱴᱟᱜ ᱫᱚ ᱩᱰᱟᱹᱜ ᱜᱟᱹᱰᱤ ᱵᱚᱱ ᱢᱮᱛᱟᱜ ᱠᱟᱱᱟ, ᱮᱨᱳᱯᱞᱮᱱ ᱵᱚᱱ ᱢᱮᱛᱟᱜ ᱠᱟᱱᱟ, ᱟᱴᱴᱤ ᱩᱰᱟᱹᱜ ᱜᱟᱹᱰᱤ ᱵᱚᱫᱞᱤ ᱠᱟᱛᱮ ᱥᱮ ᱚᱱᱟ ᱨᱮ ᱩᱪᱟᱹᱲ ᱵᱟᱲᱟ ᱠᱟᱛᱮ ᱱᱩᱭ ᱱᱚᱰᱮ ᱦᱮᱡ ᱠᱟᱱᱟ᱾ Eight flights. ᱟᱴᱴᱤ ᱩᱰᱟᱹᱜ ᱜᱟᱹᱰᱤ ᱵᱚᱫᱞᱤ ᱠᱟᱛᱮ ᱱᱩᱭ ᱱᱚᱰᱮ ᱦᱮᱡ ᱠᱟᱱᱟ᱾ Seven trains. ᱟᱨ ᱥᱟᱛᱴᱤ ᱴᱨᱮᱱ᱾ And many cars. ᱟᱨ ᱟᱭᱢᱟ ᱞᱮᱠᱟᱱᱟᱜ ᱠᱟᱨ ᱵᱚᱱ ᱢᱮᱱ ᱠᱮᱭᱟ᱾ One auto rickshaw. ᱟᱨ ᱢᱤᱫᱴᱮᱡ ᱚᱴᱳ ᱨᱤᱠᱥᱟ᱾ And one motorbike today. ᱟᱨ ᱛᱮᱦᱮᱧ ᱚᱸᱰᱮ ᱵᱚᱱ ᱢᱮᱱᱟ ᱵᱟᱭᱤᱠ ᱛᱮ ᱵᱚᱱ ᱵᱚᱭᱟ ᱠᱮᱭᱟ ᱞᱤᱧ᱾ To just come here. ᱟᱨ ᱚᱱᱟ ᱵᱚᱱ ᱢᱮᱱ ᱠᱮᱭᱟ ᱡᱮ ᱩᱱᱟᱹᱜ ᱩᱰᱟᱹᱜ ᱜᱟᱹᱰᱤ ᱛᱮ ᱦᱮᱡ ᱠᱟᱛᱮ, ᱩᱱᱟᱹᱜ ᱴᱨᱮᱱ ᱛᱮ ᱦᱮᱡ ᱠᱟᱛᱮ, ᱵᱟᱭᱤᱠ ᱛᱮ ᱦᱮᱡ ᱠᱟᱛᱮ, ᱪᱮᱫ ᱱᱚᱰᱮ ᱟᱵᱚ ᱴᱷᱮᱱ ᱧᱟᱯᱟᱢ? We look very ordinary. ᱟᱵᱚ ᱵᱚᱱ ᱢᱮᱱ ᱠᱮᱭᱟ ᱟᱹᱰᱤ ᱥᱟᱫᱷᱟᱨᱚᱱ ᱟᱞᱮ ᱞᱮ ᱧᱮᱞᱚᱜᱼᱟ᱾ Yeah, I don't look like a bishop. ᱱᱩᱭ ᱢᱮᱱ ᱠᱟᱱᱟ ᱤᱧ ᱫᱚ ᱵᱤᱥᱚᱯ ᱞᱮᱠᱟ ᱦᱚᱸ ᱵᱟᱹᱧ ᱧᱮᱞᱚᱜᱼᱟ᱾ I sit with the police commissioners. ᱟᱨ ᱱᱩᱭ ᱵᱚᱱ ᱢᱮᱱ ᱠᱮᱭᱟ ᱱᱩᱭ ᱯᱩᱞᱤᱥ ᱠᱚᱢᱤᱥᱚᱱᱟᱨ ᱴᱨᱮᱱᱤᱝ ᱮ ᱮᱢᱟ ᱠᱚᱣᱟ᱾ I train DIG people. ᱱᱩᱭ ᱵᱚᱱ ᱢᱮᱱ ᱠᱮᱭᱟ ᱛᱤᱱᱟᱹᱜ ᱵᱚᱱ ᱵᱟᱰᱟᱭᱟ DIG ᱠᱚ ᱴᱨᱮᱱᱤᱝ ᱮ ᱮᱢᱟ ᱠᱚᱣᱟ᱾ Inspectors, doctors will sit in front of me. Inspector, ᱞᱟᱹᱴᱩ ᱞᱟᱹᱴᱩ ᱰᱚᱠᱴᱚᱨ ᱠᱚ ᱱᱩᱭ ᱥᱟᱢᱟᱝ ᱨᱮ ᱫᱩᱲᱩᱵ ᱠᱟᱛᱮ ᱱᱩᱭ ᱴᱨᱮᱱᱤᱝ ᱮ ᱮᱢᱟ ᱠᱚᱣᱟ᱾ When we sit with them, ᱟᱨ ᱛᱤᱱᱟᱹᱜ ᱩᱱᱠᱩ ᱛᱩᱞᱩᱡ ᱫᱩᱲᱩᱵᱚᱜᱼᱟ, we will talk to like them. ᱡᱩᱫᱤ ᱩᱱᱠᱩ ᱛᱩᱞᱩᱡ ᱵᱚᱱ ᱫᱩᱲᱩᱵᱚᱜ ᱠᱷᱟᱱ ᱩᱱᱠᱩ ᱞᱮᱠᱟ ᱞᱮ ᱜᱟᱞᱢᱟᱨᱟᱜᱼᱟ᱾ When sit with the friends, ᱡᱩᱫᱤ ᱟᱞᱮ ᱞᱮ ᱫᱩᱲᱩᱵ ᱞᱮᱱᱠᱷᱟᱱ we will talk like friends. ᱟᱨ ᱜᱟᱛᱮ ᱞᱮᱠᱟ ᱞᱮ ᱜᱟᱞᱢᱟᱨᱟᱜᱼᱟ᱾ It's a wisdom. ᱟᱨ ᱚᱱᱟ ᱪᱮᱫ ᱠᱟᱱᱟ? ᱚᱱᱟ ᱜᱮ ᱟᱹᱠᱤᱞ ᱫᱚ ᱠᱟᱱᱟ᱾ Some people, ᱟᱭᱢᱟ ᱦᱚᱲ ᱜᱮ, when they know normal police constable, ᱵᱚᱱ ᱵᱟᱲᱟᱭᱟ ᱡᱮ ᱟᱭᱢᱟ ᱦᱚᱲ ᱜᱮ ᱛᱤᱨᱮ ᱵᱚᱱ ᱵᱟᱲᱟᱭᱟ ᱡᱮ ᱱᱚᱨᱢᱟᱞ ᱚᱠᱟ ᱫᱚ ᱯᱩᱞᱤᱥ ᱠᱚᱢᱤᱥᱚᱱᱟᱨ ᱠᱟᱱᱟᱭ, they will go, constable. Constable. They will walk in the road like a big boss. ᱟᱨ ᱪᱮᱫ ᱵᱚᱱ ᱢᱮᱱ ᱠᱮᱭᱟ ᱡᱮ ᱚᱱᱠᱟᱱ ᱦᱚᱲ ᱪᱮᱫ ᱠᱚ ᱫᱟᱬᱟ, ᱟᱹᱰᱤ ᱢᱟᱨᱟᱝ ᱮᱠᱫᱚᱢ ᱵᱚᱥ ᱠᱟᱱᱟᱭ, ᱵᱚᱞᱮ ᱰᱚᱱ ᱠᱟᱱᱟᱭ, ᱚᱱᱟ ᱞᱮᱠᱟ ᱫᱟᱬᱟ ᱵᱟᱲᱟᱭᱟ ᱵᱚᱞᱮ᱾ They don't have a wisdom of God. ᱟᱨ ᱵᱚᱱ ᱢᱮᱱ ᱠᱮᱭᱟ ᱩᱱᱠᱩ ᱴᱷᱮᱱ ᱫᱚ ᱤᱥᱥᱚᱨ ᱟᱹᱠᱤᱞ ᱵᱟᱹᱱᱩᱜᱼᱟ᱾ We will not be proud about who we have in our life. ᱟᱵᱚ ᱫᱚ ᱱᱚᱣᱟ ᱤᱭᱟᱹᱛᱮ ᱵᱟᱵᱚᱱ ᱢᱮᱱᱮᱫ ᱠᱟᱱᱟ ᱡᱮ ᱟᱞᱮ ᱟᱵᱚᱣᱟᱜ ᱡᱤᱭᱚᱱ ᱨᱮ ᱚᱠᱚᱭ ᱟᱵᱚ ᱢᱮᱱᱟᱜ ᱠᱚᱣᱟ᱾ We will be proud about what God is giving to us. ᱢᱮᱱᱠᱷᱟᱱ ᱱᱚᱣᱟ ᱤᱭᱟᱹ ᱛᱮᱜᱮ ᱟᱵᱚ ᱵᱚᱱ ᱢᱮᱱᱟ ᱡᱮ ᱵᱚᱱ ᱯᱨᱟᱩᱰ ᱠᱟᱱᱟ ᱡᱮ ᱤᱥᱥᱚᱨᱟᱜ ᱟᱹᱠᱤᱞ ᱟᱵᱚ ᱨᱮ ᱢᱮᱱᱟᱜᱼᱟ᱾ So from the little ones to eldest ones, ᱛᱚ ᱠᱟᱹᱴᱤᱡ ᱠᱷᱚᱱ ᱞᱟᱹᱴᱩ ᱠᱚ ᱫᱷᱟᱹᱨᱤᱡ, you earn money, it will go. ᱠᱟᱹᱴᱤᱡ ᱠᱷᱚᱱ ᱞᱟᱹᱴᱩ ᱫᱷᱟᱹᱨᱤᱡ ᱵᱚᱱ ᱢᱮᱱ ᱠᱮᱭᱟ ᱟᱵᱚ ᱯᱚᱭᱥᱟ People may go. ᱚᱱᱟ ᱪᱟᱵᱟ, ᱦᱚᱲ ᱟᱵᱚ ᱠᱷᱚᱱ ᱠᱚ ᱪᱟᱞᱟᱜᱼᱟ᱾ But the wisdom that God gives you will not leave you until it will make you win. ᱢᱮᱱᱠᱷᱟᱱ ᱤᱥᱥᱚᱨ ᱚᱠᱟᱴᱟᱜ ᱟᱵᱚ ᱟᱹᱠᱤᱞᱮ ᱮᱢᱟ ᱵᱚᱱᱟ, ᱚᱱᱟ ᱫᱚ ᱛᱤᱥ ᱦᱚᱸ ᱵᱟᱝ ᱪᱟᱵᱟᱜᱼᱟ, ᱛᱤᱱ ᱫᱷᱟᱹᱨᱤᱡ ᱚᱱᱟ ᱟᱵᱚ ᱵᱤᱡᱚᱭ ᱵᱟᱭ ᱮᱢᱟ ᱵᱚᱱᱟ᱾ How do we get the wisdom? ᱟᱵᱚ ᱪᱮᱫ ᱞᱮᱠᱟᱛᱮ ᱚᱱᱟ ᱟᱹᱠᱤᱞ ᱫᱚᱵᱚᱱ ᱧᱟᱢ ᱠᱮᱭᱟ? The Solomon king got, and he got everything that he need in his life. Solomon ᱨᱟᱡᱽ ᱵᱚᱱ ᱢᱮᱱ ᱠᱮᱭᱟ ᱡᱮ ᱛᱤᱨᱮ ᱤᱥᱥᱚᱨᱟᱜ ᱟᱹᱠᱤᱞᱮ ᱧᱟᱢ ᱠᱮᱭᱟ ᱟᱨ ᱩᱱᱤ ᱡᱚᱛᱚ ᱞᱮᱠᱟᱱᱟᱜ ᱧᱟᱢ ᱠᱮᱫᱟ᱾ Today, God is inviting you all. ᱟᱨ ᱛᱤᱦᱤᱧ ᱡᱚᱛᱚ ᱦᱚᱲ ᱤᱥᱚᱨ ᱟᱵᱚ ᱱᱮᱣᱛᱟᱭ ᱵᱚᱱ He want to share His wisdom to you. ᱟᱨ ᱟᱵᱚ ᱤᱥᱚᱨ ᱟᱵᱚ ᱡᱚᱛᱚ ᱦᱚᱲᱮ ᱱᱮᱣᱛᱟᱭ ᱵᱚᱱ ᱠᱟᱱᱟ, ᱡᱮᱢᱚᱱ ᱩᱱᱤᱭᱟᱜ ᱚᱠᱟᱴᱟᱜ ᱟᱹᱠᱤᱞ ᱠᱟᱱ, ᱡᱮᱢᱚᱱ Even if the little ones ᱦᱩᱭ ᱫᱟᱲᱮᱭᱟᱜᱼᱟ ᱱᱚᱰᱮ ᱟᱵᱚ ᱠᱟᱹᱴᱤᱡ ᱠᱚ ᱛᱤᱱᱟᱹᱜ ᱢᱮᱱᱟᱜ ᱵᱚᱱ᱾ In our colony, ᱟᱨ ᱱᱩᱠᱩᱣᱟᱜ ᱠᱚᱞᱚᱱᱤ ᱨᱮ, when I was a young little bit, 20 years old, ᱠᱚ ᱢᱮᱱ ᱠᱮ ᱟᱠᱚᱣᱟᱜ ᱠᱚᱞᱚᱱᱤ ᱨᱮ, ᱟᱠᱚᱣᱟᱜ ᱡᱟᱭᱜᱟ ᱨᱮ ᱛᱤᱱᱨᱮ ᱱᱩᱭ 20 ᱵᱚᱪᱷᱚᱨ ᱜᱟᱱᱮ ᱛᱟᱦᱮᱸ ᱠᱟᱱᱟ᱾ This kind of children are many are there. ᱟᱨ ᱱᱤᱭᱟᱹ ᱞᱮᱠᱟ ᱞᱮᱠᱟᱱ ᱵᱚᱭᱦᱟ ᱠᱟᱹᱴᱤᱡ ᱜᱤᱫᱽᱨᱟᱹ ᱠᱚ ᱟᱭᱢᱟ ᱠᱚ ᱛᱟᱦᱮᱸ ᱠᱟᱱᱟ᱾ They don't like to go to school. ᱟᱨ ᱱᱤᱝᱠᱟ ᱞᱮᱠᱟᱱ ᱜᱤᱫᱽᱨᱟᱹ ᱠᱚ ᱟᱭᱢᱟ ᱥᱠᱩᱞ ᱪᱟᱞᱟᱜ ᱵᱟᱝ ᱥᱟᱱᱟᱭᱮᱫ They escape school. ᱟᱨ ᱩᱱᱠᱩ ᱫᱚ ᱥᱠᱩᱞ ᱠᱷᱚᱱ ᱫᱚ ᱩᱱᱠᱩ ᱵᱟᱠᱚ ᱪᱟᱞᱟᱜ ᱠᱟᱱ ᱛᱟᱦᱮᱸ᱾ I used to buy small chocolates. ᱟᱨ ᱱᱩᱭ ᱫᱚ ᱩᱱ ᱚᱠᱛᱮ ᱨᱮᱜᱮ ᱠᱟᱹᱴᱤᱡ ᱠᱟᱹᱴᱤᱡ ᱪᱚᱠᱞᱮᱴ ᱦᱟᱛᱟᱣ I give to them. ᱟᱨ ᱩᱱᱤ ᱫᱚ ᱪᱚᱠᱞᱮᱴ ᱮ ᱮᱢᱟ ᱠᱚ ᱠᱟᱱ ᱛᱟᱦᱮᱸ ᱠᱟᱱᱟ᱾ I ask them, "Why you are not going school?" ᱟᱨ ᱛᱤᱨᱮ ᱪᱚᱠᱞᱮᱴ ᱮᱢ ᱠᱟᱛᱮ ᱢᱮᱛᱟ ᱠᱚᱣᱟ, "ᱪᱮᱫᱟᱜ ᱟᱢ ᱫᱚ ᱥᱠᱩᱞ ᱵᱟᱢ If I go school or not, I will be a auto rickshaw driver." ᱟᱨ ᱵᱚ ᱢᱮᱱ ᱠᱮᱭᱟ ᱡᱮ ᱡᱩᱫᱤ ᱱᱩᱭ ᱥᱠᱩᱞ ᱵᱟᱭ ᱪᱟᱞᱟᱣ ᱞᱮᱱᱠᱷᱟᱱ, ᱵᱚ ᱢᱮᱱ ᱠᱮᱭᱟ ᱱᱩᱭ ᱫᱚ ᱚᱴᱳ ᱨᱤᱠᱥᱟ ᱰᱨᱟᱭᱵᱷᱟᱨ ᱠᱟᱱᱟ᱾ So why should I go? ᱩᱱᱠᱩ ᱚᱱᱠᱟ ᱠᱚ ᱢᱮᱱᱮᱫ ᱠᱟᱱ ᱛᱟᱦᱮᱸ ᱠᱟᱱᱟ ᱡᱮ ᱥᱠᱩᱞ ᱞᱤᱧ ᱪᱟᱞᱟᱜᱼᱟ ᱥᱮ ᱵᱟᱞᱮ ᱪᱟᱞᱟᱜᱼᱟ, ᱟᱞᱮ ᱢᱟ ᱚᱴᱳ ᱨᱤᱠᱥᱟ ᱰᱨᱟᱭᱵᱷᱟᱨ ᱜᱮᱞᱮ ᱦᱩᱭᱩᱜ᱾ I say them, ᱟᱨ ᱱᱩᱭ ᱫᱚ ᱩᱱᱠᱩᱭ ᱢᱮᱛᱟᱜ ᱠᱚᱣᱟ, God wants you to be a owner of auto rickshaw. ᱡᱮ ᱢᱮᱛᱟᱜ ᱠᱚᱣᱟ ᱡᱮ ᱤᱥᱚᱨ ᱫᱚ ᱟᱯᱮ ᱚᱴᱳ ᱨᱤᱠᱥᱟ ᱨᱮ ᱚᱴᱳ ᱰᱨᱟᱭᱵᱷᱟᱨ ᱫᱚ ᱵᱟᱝ ᱵᱮᱱᱟᱣ ᱥᱟᱱᱟᱭᱮᱫᱮᱭᱟ, ᱫᱤᱠᱩ ᱚᱴᱳ ᱨᱤᱠᱥᱟ ᱨᱮᱱ ᱟᱯᱮ ᱫᱚ ᱢᱟᱹᱞᱤᱠ ᱵᱮᱱᱟᱣ ᱥᱟᱱᱟᱭᱮᱫᱮᱭᱟ᱾ So go to school. ᱛᱚᱵᱮ ᱚᱱᱟ ᱤᱭᱟᱹᱛᱮ ᱟᱯᱮ ᱫᱚ ᱡᱮᱢᱚᱱ ᱥᱠᱩᱞ ᱯᱮ ᱪᱟᱞᱟᱜ᱾ Whether you feel good or not, go to school. ᱟᱯᱮ ᱯᱮ ᱢᱚᱡᱽ ᱯᱮ ᱵᱩᱡᱷᱟᱹᱣᱟ ᱥᱮ ᱵᱟᱯᱮ ᱵᱩᱡᱷᱟᱹᱣᱟ, ᱥᱠᱩᱞ ᱪᱟᱞᱟᱜ ᱛᱟᱵᱚᱱ ᱯᱮ᱾ Go to Sunday school. Sunday school ᱪᱟᱞᱟᱜ ᱛᱟᱵᱚᱱ ᱯᱮ᱾ Go to Sunday church. ᱟᱨ ᱟᱵᱚ ᱜᱤᱨᱡᱟᱹ ᱛᱮ ᱪᱟᱞᱟᱜ ᱛᱟᱵᱚᱱ ᱯᱮ᱾ You will be powerful. ᱟᱨ ᱟᱵᱚ ᱫᱚ ᱟᱹᱰᱤ ᱫᱟᱲᱮᱭᱟᱱ ᱵᱚᱱ ᱦᱩᱭᱩᱜᱼᱟ᱾ So from that colony, ᱟᱨ ᱚᱱᱟ ᱠᱚᱞᱚᱱᱤ ᱠᱷᱚᱱ, today, ᱛᱤᱦᱤᱧ, software engineers came. ᱩᱱᱠᱩᱣᱟᱜ ᱠᱚᱞᱚᱱᱤ ᱠᱷᱚᱱ ᱚᱠᱚᱭ ᱫᱚ ᱪᱚᱠᱞᱮᱴ ᱮ ᱮᱢᱟ ᱠᱚ ᱠᱟᱱ ᱛᱟᱦᱮᱸ ᱠᱟᱱᱟ᱾ The children that I encouraged them to go to school, they listen to me. ᱟᱨ ᱚᱠᱚᱭ ᱫᱚ ᱱᱩᱭ ᱠᱟᱛᱷᱟ ᱠᱚ ᱟᱸᱡᱚᱢ ᱠᱮᱫᱟ, ᱪᱚᱠᱞᱮᱴ ᱮᱢ ᱠᱟᱛᱮ ᱢᱮᱛᱟ ᱠᱚ ᱠᱟᱱ ᱛᱟᱦᱮᱸ, "ᱥᱠᱩᱞ ᱪᱟᱞᱟᱜ ᱯᱮ, ᱛᱤᱦᱤᱧ ᱫᱚ ᱩᱱᱠᱩ ᱫᱚ ᱯᱩᱞᱤᱥ ᱚᱯᱷᱤᱥᱟᱨ᱾" Children that they listen to me. ᱟᱨ ᱚᱠᱚᱭ ᱫᱚ ᱜᱤᱫᱽᱨᱟᱹ ᱠᱚᱫᱚ ᱱᱚᱣᱟ ᱠᱚ ᱟᱸᱡᱚᱢᱮᱫ ᱠᱟᱱ ᱛᱟᱦᱮᱸ ᱠᱟᱱ᱾ Today, ᱛᱤᱦᱤᱧ, software engineers, software engineer ᱠᱚ ᱦᱩᱭ ᱟᱠᱟᱱᱟ᱾ Chartered accounts, chartered accounting, account ᱠᱚ, ᱚᱠᱚᱭ ᱫᱚᱠᱚ ᱞᱟᱹᱴᱩ ᱞᱟᱹᱴᱩ ᱮᱠᱟᱣᱩᱱᱴ ᱨᱮ ᱠᱤᱪᱷᱩ ᱠᱟᱹᱢᱤ ᱠᱚ ᱠᱟᱱ ᱠᱚ ᱦᱩᱭ ᱟᱠᱟᱱᱟ᱾ Big businesses. ᱟᱨ ᱞᱟᱹᱴᱩ ᱞᱟᱹᱴᱩ ᱚᱠᱚᱭ ᱫᱚᱠᱚ ᱵᱤᱡᱽᱱᱮᱥ ᱟᱠᱟᱱ ᱚᱱᱠᱟᱱ Some of them are become a pastors. ᱟᱨ ᱟᱭᱢᱟ ᱜᱮ ᱚᱱᱠᱟᱱ ᱠᱚ ᱯᱟᱥᱴᱚᱨ ᱠᱚ ᱦᱩᱭ ᱟᱠᱟᱱᱟ ᱞᱟᱹᱴᱩ ᱞᱟᱹᱴᱩ᱾ Some have become a worship leaders. ᱟᱨ ᱟᱭᱢᱟ ᱜᱮ ᱱᱚᱝᱠᱟᱱ ᱣᱟᱨᱥᱤᱯ ᱠᱚ ᱞᱤᱰ ᱮᱫ ᱠᱟᱱ ᱞᱤᱰᱟᱨᱥ ᱠᱟᱱ ᱠᱚ ᱩᱱᱠᱩ See, that is the power. surrendering to the Lord Jesus. ᱟᱨ ᱚᱱᱟ ᱜᱮ ᱫᱟᱲᱮ ᱛᱮᱫ ᱫᱚ ᱠᱟᱱᱟ, ᱛᱤᱱ ᱨᱮ ᱤᱥᱚᱨ ᱥᱟᱢᱟᱝ ᱨᱮ ᱟᱵᱚᱣᱟᱜ ᱚᱱᱛᱚᱨ ᱠᱚᱵᱚᱱ ᱡᱤᱢᱟᱹ᱾ I came here not to preach anything. ᱟᱨ ᱱᱩᱭ ᱢᱮᱱᱮᱫ ᱠᱟᱱᱟ ᱡᱮ ᱤᱧ ᱱᱚᱰᱮ ᱦᱮᱡ ᱠᱟᱱᱟ ᱡᱟᱦᱟᱱᱟᱜ Because it's a very different time. ᱛᱚ ᱢᱮᱱ ᱠᱮᱭᱟ ᱡᱮ ᱱᱚᱰᱮ ᱤᱧ ᱦᱮᱡ ᱠᱟᱱ ᱠᱷᱟᱱ ᱯᱨᱚᱪᱟᱨ But I want to remind you, ᱢᱮᱱᱠᱷᱟᱱ ᱱᱚᱣᱟ ᱫᱤᱥᱟᱹ ᱦᱚᱪᱚ ᱯᱮ ᱞᱟᱹᱜᱤᱫ ᱜᱮ get wisdom of God. ᱡᱮ ᱤᱥᱚᱨᱟᱜ ᱟᱹᱠᱤᱞ ᱵᱚᱱ ᱧᱟᱢ ᱢᱟ᱾ If you fail 10th class also, ᱡᱩᱫᱤ ᱟᱵᱚ 10th class ᱨᱮ ᱵᱚᱱ ᱯᱷᱮᱞ ᱟᱠᱟᱱ ᱠᱷᱟᱡ, get the wisdom of God. ᱟᱵᱚ ᱤᱥᱚᱨᱟᱜ ᱟᱹᱠᱤᱞ ᱵᱚᱱ ᱧᱟᱢ ᱢᱟ᱾ This is the root. ᱱᱚᱣᱟ ᱵᱟᱭᱵᱮᱞ ᱫᱚ ᱪᱮᱫ ᱠᱟᱱᱟ? The Bible says, Bible ᱮ ᱢᱮᱱᱮᱫ ᱠᱟᱱᱟ, the fear of the Lord is the beginning of the wisdom. Bible ᱮ ᱢᱮᱱᱮᱫ ᱠᱟᱱᱟ ᱡᱮ ᱤᱥᱚᱨ ᱵᱚᱛᱚᱨᱟᱭ ᱫᱚ ᱟᱹᱠᱤᱞ ᱨᱮᱭᱟᱜ ᱪᱮᱫ ᱠᱟᱱᱟ? ᱮᱛᱚᱦᱚᱵ ᱠᱟᱱᱟ᱾ What is that? ᱪᱮᱫ ᱠᱟᱱᱟ? ᱤᱥᱚᱨ ᱵᱚᱛᱚᱨᱟᱭ Fear of the Lord is the beginning of the wisdom. ᱤᱥᱚᱨ ᱵᱚᱛᱚᱨᱟᱭ ᱫᱚ ᱟᱹᱠᱤᱞ ᱨᱮᱭᱟᱜ ᱮᱛᱚᱦᱚᱵ ᱠᱟᱱᱟ᱾ And I want to tell you, ᱟᱨ ᱤᱧ ᱱᱚᱣᱟ ᱜᱮ many people misunderstand about the fear of the Lord. ᱡᱮ ᱟᱭᱢᱟ ᱦᱚᱲ ᱜᱮ ᱵᱟᱠᱚ ᱵᱩᱡᱷᱟᱹᱣᱮᱫ ᱠᱟᱱᱟ ᱡᱮ ᱛᱤᱨᱮᱵᱚᱱ ᱢᱮᱱ ᱠᱮᱭᱟ ᱤᱥᱚᱨ ᱵᱚᱛᱚᱨᱟᱭ᱾ When you don't have a fear of the Lord, you don't get the wisdom, you don't get the answer to your prayers. ᱛᱤᱱᱨᱮ ᱡᱩᱫᱤ ᱟᱵᱚ ᱤᱥᱚᱨ ᱵᱚᱛᱚᱨᱟᱭ ᱟᱵᱚᱣᱟᱜ ᱡᱤᱭᱚᱱ ᱨᱮ ᱵᱟᱝ ᱛᱟᱦᱮᱱ ᱠᱷᱟᱱ, ᱤᱥᱚᱨ ᱴᱷᱮᱱ ᱟᱵᱚ ᱟᱹᱠᱤᱞ ᱵᱟᱵᱚᱱ ᱧᱟᱢᱟ ᱟᱨ ᱟᱵᱚ ᱵᱚᱱ ᱠᱚᱭᱮᱜ ᱠᱟᱱ ᱨᱮᱦᱚᱸ ᱤᱥᱚᱨ ᱫᱚ ᱟᱵᱚ ᱨᱚᱲ ᱨᱩᱣᱟᱹᱲ ᱵᱟᱭ ᱮᱢᱟ ᱵᱚᱱᱟ᱾ Today morning I was driving bike. ᱛᱮᱦᱮᱧ ᱥᱮᱛᱟᱜ ᱨᱮ ᱟᱵᱚᱨᱮᱱ ᱢᱟᱦᱟᱥᱚᱭ ᱫᱚ ᱵᱟᱭᱤᱠ ᱮ ᱪᱟᱞᱟᱣᱮᱫ ᱠᱟᱱ ᱛᱟᱦᱮᱸ ᱠᱟᱱᱟ᱾ And we forgot the helmet. ᱟᱨ ᱱᱩᱭ ᱪᱤᱠᱟ ᱠᱮᱫᱟ, ᱚᱱᱠᱟᱱᱟᱜ ᱦᱮᱞᱢᱮᱴ ᱵᱚ ᱦᱚᱨᱚᱜ ᱚᱱᱟ ᱫᱚ So brother Dilip said, ᱟᱫᱚ ᱤᱧ ᱢᱮᱛᱟ ᱫᱮᱭᱟ, "Sir, don't go that road." ᱢᱮᱛᱟ ᱫᱮᱭᱟ, "ᱥᱟᱨ, ᱚᱱᱟ ᱨᱳᱰ ᱛᱮ ᱟᱞᱚᱢ ᱪᱟᱞᱟᱜᱼᱟ᱾ Police will catch." ᱟᱨ ᱯᱩᱞᱤᱥ ᱦᱚᱸ ᱥᱟᱵ ᱫᱟᱲᱮ ᱵᱚᱱᱟ᱾ I said, "I have license." ᱢᱮᱱ ᱠᱮᱫ, "ᱤᱧ ᱴᱷᱮᱱ ᱞᱟᱭᱥᱮᱱᱥ ᱢᱮᱱᱟᱜᱼᱟ᱾" But you don't have helmet. ᱢᱮᱱᱠᱷᱟᱱ ᱟᱵᱚ ᱴᱷᱮᱱ ᱦᱮᱞᱢᱮᱴ ᱵᱟᱹᱱᱩᱜᱼᱟ᱾ So we changed it to another road. ᱛᱚᱵᱮ ᱚᱱᱟ ᱫᱚ, ᱚᱱᱠᱟ ᱫᱚ ᱵᱟᱹᱞᱤᱧ ᱪᱟᱞᱟᱣ ᱮᱱᱟ, ᱚᱱᱟ ᱵᱚᱨᱥᱟ ᱠᱩᱞᱦᱤ ᱛᱮᱞᱤᱧ ᱵᱚᱞᱚᱭᱮᱱᱟ᱾ He is a fear of police. ᱛᱚ ᱡᱮ ᱚᱱᱟ ᱤᱧ ᱫᱚ ᱯᱩᱞᱤᱥ ᱛᱷᱚᱲᱟᱧ ᱵᱚᱛᱚᱨ ᱠᱚ ᱠᱟᱱ ᱛᱟᱦᱮᱸ ᱠᱟᱱᱟ᱾ But that fear is different. ᱡᱮ ᱚᱱᱟ ᱵᱚᱛᱚᱨ ᱫᱚ ᱡᱚᱛᱚ ᱠᱚ ᱡᱩᱫᱟᱹ ᱜᱮᱭᱟ᱾ That fear is ᱚᱱᱟ ᱵᱚᱛᱚᱨ ᱫᱚ why we are fearful to the police. ᱪᱮᱫᱟᱜ ᱟᱵᱚ ᱯᱩᱞᱤᱥ ᱵᱚᱱ ᱵᱚᱛᱚᱨ ᱠᱚ ᱠᱟᱱᱟ? He will catch. Police ᱫᱚᱠᱚ ᱪᱤᱠᱟᱹ, ᱟᱵᱚ ᱠᱚ ᱥᱟᱵ ᱵᱚᱱᱟ᱾ 200, 500 fine. ᱟᱵᱚ ᱫᱚᱠᱚ ᱪᱤᱠᱟᱹ ᱵᱚᱱᱟ, ᱦᱮᱞᱢᱮᱴ ᱵᱟᱹᱱᱩᱜ ᱠᱷᱟᱡ 200 ᱥᱮ 500 ᱟᱵᱚ Or he will take the bike. ᱦᱩᱭ ᱫᱟᱲᱮᱭᱟᱜᱼᱟ ᱥᱮ ᱚᱱᱟ ᱵᱟᱭᱤᱠ ᱜᱮᱠᱚ ᱤᱫᱤ ᱛᱟᱵᱚᱱ᱾ That fear will not help us to be great. ᱡᱮ ᱚᱱᱟ ᱵᱚᱛᱚᱨ ᱫᱚ ᱟᱵᱚ ᱢᱤᱫᱴᱮᱱ ᱵᱩᱜᱤ ᱦᱚᱲ ᱥᱮ ᱞᱟᱹᱴᱩ ᱦᱚᱲ ᱫᱚ ᱵᱟᱭ ᱵᱮᱱᱟᱣ ᱵᱚᱱᱟ᱾ That type of fear that we have for police will not help us. ᱡᱮ ᱚᱱᱟ ᱞᱮᱠᱟᱱᱟᱜ ᱵᱚᱛᱚᱨ, ᱟᱵᱚ ᱯᱩᱞᱤᱥ ᱞᱟᱹᱜᱤᱫ ᱥᱮ ᱟᱵᱚ ᱯᱩᱞᱤᱥ ᱵᱚᱱ ᱵᱚᱛᱚᱨ ᱠᱚ ᱠᱟᱱ, ᱚᱱᱠᱟᱱᱟᱜ ᱵᱚᱛᱚᱨ ᱫᱚ ᱟᱵᱚ ᱫᱚ ᱥᱮ ᱡᱟᱦᱟᱱᱟᱜ ᱜᱮ ᱵᱤᱡᱚᱭ ᱛᱮ ᱵᱟᱭ Why? What is happening? ᱪᱮᱫ ᱦᱩᱭᱩᱜ ᱠᱟᱱᱟ ᱱᱚᱰᱮ? When you see police, you are running away. ᱛᱤᱨᱮ ᱟᱵᱚ ᱯᱩᱞᱤᱥ ᱵᱚᱱ ᱧᱮᱞ ᱠᱚᱣᱟ, ᱟᱵᱚ ᱱᱚᱛᱮ ᱵᱚᱱ ᱫᱟᱹᱲᱮᱫ ᱠᱟᱱᱟ᱾ So if you have that fear about God, when you see God, you will run away. ᱛᱚᱵᱮ ᱟᱵᱚ ᱚᱱᱟ ᱫᱷᱟᱨᱟ ᱟᱵᱚ ᱡᱩᱫᱤ ᱵᱚᱛᱚᱨ ᱛᱟᱦᱮᱱ ᱛᱟᱵᱚᱱ ᱠᱷᱟᱱ, ᱪᱮᱫ ᱞᱮᱠᱟ ᱟᱵᱚ ᱯᱩᱞᱤᱥ ᱵᱚᱱ ᱵᱚᱛᱚᱨ ᱠᱚᱣᱟ, ᱚᱱᱟ ᱫᱷᱟᱨᱟ ᱨᱮ ᱵᱚᱛᱚᱨ ᱡᱩᱫᱤ ᱟᱵᱚ ᱛᱟᱦᱮᱱ ᱠᱷᱟᱱ ᱤᱥᱚᱨ ᱨᱮ, ᱛᱤᱨᱮ ᱟᱵᱚ ᱤᱥᱚᱨ ᱵᱚᱱ ᱧᱮᱞᱮᱭᱟ, ᱟᱵᱚ ᱱᱚᱛᱮ ᱜᱮᱵᱚᱱ ᱫᱟᱹᱲᱟ᱾ So there are two types of fear. ᱛᱚ ᱟᱵᱚᱣᱟᱜ ᱡᱤᱭᱚᱱ ᱨᱮ ᱵᱟᱨᱭᱟ ᱞᱮᱠᱟᱱ ᱵᱚᱛᱚᱨ ᱵᱚᱱ ᱧᱟᱢᱟ᱾ One fear, ᱢᱤᱫᱴᱮᱡ ᱵᱚᱛᱚᱨ ᱫᱚ, you see suddenly one big lion beside here. ᱡᱩᱫᱤ ᱟᱵᱚ ᱵᱟᱨᱭᱟ ᱵᱚᱛᱚᱨ ᱵᱚᱱ ᱧᱮᱞᱟ, ᱢᱤᱫ ᱵᱚᱛᱚᱨ ᱫᱚ ᱟᱵᱚ ᱵᱚᱱ ᱪᱟᱞᱟᱜ ᱠᱟᱱᱟ, ᱟᱪᱠᱟ ᱜᱮ ᱡᱩᱫᱤ ᱢᱤᱫᱴᱮᱡ ᱰᱮᱜᱽᱨᱟ ᱛᱟᱱᱟᱜ ᱵᱚᱱ ᱧᱮᱞ ᱞᱮᱠᱷᱟᱡ, You will run away. ᱟᱵᱚ ᱫᱚᱵᱚᱱ ᱪᱤᱠᱟᱹᱭᱟ? ᱩᱱᱤ ᱰᱮᱜᱽᱨᱟ ᱧᱮᱞᱛᱮ ᱟᱵᱚ ᱵᱚᱱ That's good fear. ᱟᱨ ᱚᱱᱟ ᱫᱚ ᱪᱮᱫ ᱠᱟᱱᱟ? ᱢᱚᱡᱽ ᱟᱜ ᱵᱚᱛᱚᱨ ᱠᱟᱱ ᱜᱮᱭᱟ᱾ Because otherwise, that one is lion will eat you. ᱦᱩᱭ ᱫᱟᱲᱮᱭᱟᱜᱼᱟ, ᱡᱩᱫᱤ ᱵᱟᱵᱚᱱ ᱫᱟᱹᱲ ᱞᱮᱠᱷᱟᱡ ᱦᱚᱭᱛᱳ ᱟᱵᱚ ᱯᱩᱨᱟᱹ ᱰᱮᱜᱽᱨᱟ ᱛᱟᱱᱟᱜ ᱫᱚ ᱜᱮᱨ ᱠᱟᱛᱮ ᱡᱚᱢ ᱮᱢᱟᱱ ᱛᱟᱵᱚᱱᱟ᱾ There is another type of fear. ᱟᱨ ᱡᱩᱫᱟᱹ ᱫᱷᱟᱨᱟ ᱨᱮ ᱵᱚᱛᱚᱨ ᱵᱚᱱ ᱧᱮᱞᱟ᱾ When we are driving motorbike speed, ᱛᱤᱨᱮ ᱟᱵᱚ ᱟᱹᱰᱤ ᱥᱯᱤᱰ ᱛᱮ ᱟᱵᱚ ᱵᱟᱭᱤᱠ ᱵᱚᱱ ᱪᱟᱞᱟᱣᱮᱫ ᱠᱟᱱᱟ, if we go more speed, we will die and get accident. ᱡᱩᱫᱤ ᱟᱵᱚ ᱟᱹᱰᱤ ᱥᱯᱤᱰ ᱵᱚᱱ ᱪᱟᱞᱟᱜ ᱠᱟᱱᱟ ᱟᱨ ᱵᱚᱱ ᱮᱠᱥᱤᱰᱮᱱᱴ ᱞᱮᱱᱠᱷᱟᱱ ᱟᱵᱚ ᱫᱚᱵᱚᱱ ᱪᱤᱠᱟᱹᱜᱼᱟ? ᱜᱚᱡ ᱩᱛᱟᱹᱨᱚᱜᱼᱟ ᱵᱚᱱ᱾ That's a holy fear. ᱟᱨ ᱚᱱᱟ ᱫᱚ ᱪᱮᱫ ᱠᱟᱱᱟ? ᱚᱱᱟ ᱫᱚᱠᱚ ᱢᱮᱱ ᱠᱮᱭᱟ ᱵᱚᱞᱮ ᱥᱚᱱᱚᱛᱟᱜ ᱵᱚᱛᱚᱨ᱾ Because God don't want to die. ᱤᱥᱚᱨᱮ ᱢᱮᱱᱮᱫ ᱠᱟᱱᱟ ᱡᱮ ᱟᱡᱨᱮᱱ ᱦᱚᱲ ᱠᱚᱫᱚ ᱡᱮᱢᱚᱱ ᱵᱟᱠᱚ ᱜᱩᱡᱩᱜ ᱛᱮ᱾ Okay, the fear that you have. ᱚᱠᱟᱴᱟᱜ ᱟᱵᱚ ᱤᱥᱚᱨ ᱵᱚᱛᱚᱨ ᱟᱵᱚ᱾ Some people, ᱟᱭᱢᱟ ᱦᱚᱲ ᱜᱮ, they have a fear about the final exams in the school. ᱟᱭᱢᱟ ᱦᱚᱲ ᱜᱮ ᱱᱚᱣᱟ ᱤᱭᱟᱹ ᱛᱮᱠᱚ ᱵᱚᱛᱚᱨᱟ ᱡᱮ ᱛᱤᱨᱮ ᱵᱤᱰᱟᱹᱣ ᱦᱤᱡᱩᱜᱼᱟ ᱥᱮ ᱮᱠᱡᱟᱢ ᱦᱚᱞ ᱨᱮ ᱵᱤᱰᱟᱹᱣ ᱦᱤᱡᱩᱜᱼᱟ, ᱯᱷᱟᱭᱱᱟᱞ ᱮᱠᱡᱟᱢ, ᱚᱱᱟ ᱠᱚ ᱵᱚᱛᱚᱨᱟ᱾ That fear will make them to fail exam. ᱟᱨ ᱚᱱᱟ ᱵᱚᱛᱚᱨ ᱜᱮ ᱟᱨᱦᱚᱸ ᱩᱱᱠᱩ ᱫᱚ ᱵᱚᱛᱚᱨ ᱦᱚᱪᱚ ᱠᱚᱣᱟ, ᱟᱨ ᱚᱱᱟ ᱵᱚᱛᱚᱨ ᱛᱮᱜᱮ ᱩᱱᱠᱩ ᱫᱚ ᱚᱱᱟ ᱮᱠᱡᱟᱢ ᱨᱮ ᱚᱞᱚᱜ ᱨᱮ ᱠᱚ ᱯᱷᱮᱞᱚᱜᱼᱟ᱾ But some people have a fear. ᱟᱭᱢᱟ ᱦᱚᱲ ᱟᱨ ᱠᱚ ᱵᱚᱛᱚᱨᱚᱜᱼᱟ᱾ They will study every day. ᱡᱮ ᱠᱚ ᱵᱚᱛᱚᱨᱚᱜᱼᱟ, ᱢᱮᱱᱠᱷᱟᱱ ᱩᱱᱠᱩ ᱠᱚ ᱯᱟᱲᱦᱟᱣᱟ᱾ They will prepare very well. ᱟᱨ ᱩᱱᱠᱩ ᱠᱚ ᱵᱚᱛᱚᱨᱚᱜᱼᱟ ᱥᱮ ᱩᱱᱠᱩ ᱠᱚ ᱯᱟᱲᱦᱟᱣᱟ ᱫᱤᱱᱟᱹᱢ᱾ So today, ᱛᱤᱦᱤᱧ God wants you to have a holy fear. ᱛᱚᱵᱮ ᱤᱥᱚᱨ ᱛᱤᱦᱤᱧ ᱟᱵᱚ ᱪᱮᱫ ᱢᱮᱱᱮᱫ ᱠᱟᱱᱟ ᱡᱮ ᱟᱵᱚ ᱫᱚ ᱤᱥᱚᱨ ᱴᱷᱮᱱ ᱠᱷᱚᱱ ᱟᱵᱚ ᱥᱚᱱᱚᱛᱟᱜ ᱵᱚᱛᱚᱨ᱾ What is that holy fear? ᱛᱚ ᱥᱚᱱᱚᱛᱟᱜ ᱵᱚᱛᱚᱨ ᱫᱚ ᱪᱮᱫ ᱠᱟᱱᱟ? God said that fear of the Lord is the beginning of wisdom. ᱡᱮ ᱤᱥᱚᱨᱮ ᱢᱮᱱᱮᱫ ᱠᱟᱱᱟ ᱡᱮ ᱤᱥᱚᱨ ᱵᱚᱛᱚᱨᱟᱭ ᱜᱮ ᱟᱹᱠᱤᱞ ᱨᱮᱭᱟᱜ ᱮᱛᱚᱦᱚᱵ ᱠᱟᱱᱟ᱾ And he said that, ᱟᱨ ᱢᱮᱱᱮᱫ ᱠᱟᱱᱟ ᱡᱮ, don't be fearful like you are fearful to the police. ᱢᱮᱱᱮᱫ ᱠᱟᱱᱟ ᱡᱮ ᱟᱯᱮ ᱫᱚ ᱱᱚᱝᱠᱟ ᱯᱮ ᱵᱚᱛᱚᱨᱚᱜᱼᱟ, ᱪᱮᱫ ᱞᱮᱠᱟ ᱟᱯᱮ ᱯᱩᱞᱤᱥ ᱠᱚᱯᱮ ᱵᱚᱛᱚᱨ ᱠᱚ ᱠᱟᱱ᱾ And what God is reminding, ᱢᱮᱱᱠᱷᱟᱱ ᱤᱥᱚᱨ ᱟᱵᱚ ᱛᱤᱦᱤᱧ ᱫᱤᱥᱟᱹ ᱦᱚᱪᱚᱭᱮᱫ ᱵᱚᱱᱟ᱾ You fear about me. ᱛᱤᱨᱮ ᱟᱵᱚ ᱤᱥᱚᱨ ᱵᱚᱱ ᱵᱚᱛᱚᱨᱟᱭ ᱠᱟᱱᱟ᱾ Because I am awesome God. ᱪᱮᱫᱟᱜ ᱡᱮ ᱤᱥᱚᱨ ᱫᱚ ᱟᱵᱚᱨᱮᱱ ᱢᱟᱨᱟᱝ ᱤᱥᱚᱨ ᱠᱟᱱᱟᱭ᱾ Somebody read Psalms 33 verse 8. ᱥᱮᱨᱮᱧ ᱠᱚ 33 ᱨᱮ 8᱾ ᱜᱚᱴᱟ ᱫᱷᱟᱹᱨᱛᱤ ᱨᱮᱱ ᱠᱚ ᱫᱚ ᱯᱨᱚᱵᱷᱩ ᱠᱚ ᱵᱚᱛᱚᱨᱟᱭ ᱢᱟ᱾ ᱫᱷᱟᱹᱨᱛᱤ ᱨᱮ ᱛᱟᱦᱮᱱ ᱥᱟᱱᱟᱢ ᱩᱱᱤ ᱠᱚ ᱢᱟᱦᱟᱛᱤ ᱢᱟ᱾ Amen. Let the whole world fear the Lord. ᱢᱮᱱᱮᱫ ᱠᱟᱱᱟ ᱡᱮ ᱜᱚᱴᱟ ᱫᱷᱟᱹᱨᱛᱤ ᱨᱮᱱ ᱠᱚ ᱯᱨᱚᱵᱷᱩ ᱠᱚ ᱵᱚᱛᱚᱨᱟᱭ ᱢᱟ᱾ And let everyone stand in awe of him. ᱟᱨ ᱢᱮᱱᱮᱫ ᱠᱟᱱᱟ ᱡᱮ ᱫᱷᱟᱹᱨᱛᱤ ᱨᱮ ᱛᱟᱦᱮᱱ ᱥᱟᱱᱟᱢ ᱠᱚ ᱩᱱᱤ ᱠᱚ ᱢᱟᱱᱚᱛ ᱢᱟ᱾ He said that all God is inviting all of us, don't run away from me. ᱡᱮ ᱱᱚᱰᱮ ᱤᱥᱚᱨ ᱟᱵᱚ ᱫᱚ ᱱᱮᱣᱛᱟᱭᱮᱫ ᱵᱚᱱ ᱠᱟᱱᱟ ᱡᱮ ᱤᱧ ᱠᱷᱚᱱ ᱟᱯᱮ ᱫᱚ ᱟᱞᱚᱯᱮ ᱫᱟᱹᱲ ᱯᱷᱟᱨᱟᱠᱚᱜᱼᱟ᱾ I am not the God, the one who punishes you. ᱡᱮ ᱢᱮᱱᱮᱫ ᱠᱟᱱᱟ ᱡᱮ ᱤᱧ ᱫᱚ ᱩᱱᱤ ᱤᱥᱚᱨ ᱫᱚᱧ ᱵᱟᱝ ᱠᱟᱱᱟ ᱡᱮ ᱟᱯᱮᱧ ᱥᱟᱹᱡᱟᱹᱭ ᱯᱮᱭᱟ᱾ I punish the sin that you committed, but not you. ᱢᱮᱱᱮᱫ ᱠᱟᱱᱟ ᱡᱮ ᱱᱚᱣᱟ ᱠᱟᱹᱭ ᱜᱮ ᱤᱧ ᱫᱚᱧ ᱥᱟᱹᱡᱟᱹᱭ ᱮᱢᱟᱜ ᱠᱟᱱᱟ, ᱢᱮᱱᱠᱷᱟᱱ ᱟᱯᱮ ᱫᱚ ᱵᱟᱝ᱾ God is inviting us, don't run away from me. ᱡᱮ ᱤᱥᱚᱨ ᱫᱚ ᱟᱵᱚ ᱱᱮᱣᱛᱟᱭᱮᱫ ᱵᱚᱱᱟ ᱡᱮ ᱤᱥᱚᱨ ᱠᱷᱚᱱ ᱟᱞᱚᱵᱚᱱ ᱫᱟᱹᱲ ᱢᱟ᱾ I do not punish you. ᱡᱮ ᱟᱯᱮ ᱫᱚ ᱵᱟᱹᱧ ᱥᱟᱹᱡᱟᱹᱭ ᱯᱮᱭᱟ᱾ I'm an awesome God. ᱡᱮ ᱤᱧ ᱫᱚᱧ ᱢᱟᱨᱟᱝ ᱤᱥᱚᱨ ᱠᱟᱱᱟ᱾ Don't you know that? ᱡᱮ ᱵᱟᱯᱮ ᱵᱟᱲᱟᱭᱟ? That I am greatest among all the nations. ᱡᱮ ᱢᱮᱱᱮᱫ ᱠᱟᱱᱟ ᱡᱮ ᱤᱧ ᱡᱚᱛᱚ ᱠᱷᱚᱱ ᱢᱟᱨᱟᱝ ᱜᱮᱭᱟ ᱜᱚᱴᱟ ᱫᱷᱟᱹᱨᱛᱤ ᱨᱮ ᱥᱮ ᱡᱚᱛᱚ ᱡᱟᱭᱜᱟ ᱨᱮ᱾ So I want to tell you one thing. ᱡᱮ ᱱᱩᱭ ᱢᱤᱫᱴᱮᱡ ᱠᱟᱛᱷᱟ ᱞᱟᱹᱭ ᱢᱮᱱᱮᱫ ᱠᱟᱱᱟ᱾ When you believe God is awesome, ᱛᱤᱨᱮ ᱟᱵᱚ ᱵᱚᱱ ᱵᱤᱥᱣᱟᱥᱚᱜ ᱠᱟᱱᱟ ᱤᱥᱚᱨ ᱫᱚ ᱢᱟᱨᱟᱝ ᱜᱮᱭᱟ ᱥᱮ ᱵᱩᱜᱤ ᱜᱮᱭᱟ, you will fear. ᱡᱮ ᱟᱵᱚ ᱫᱚᱵᱚᱱ ᱪᱤᱠᱟᱹᱭᱟ? ᱤᱥᱚᱨ ᱵᱚᱱ ᱵᱚᱛᱚᱨᱟᱭᱟ᱾ When you see God is holy, ᱛᱤᱨᱮ ᱟᱵᱚ ᱤᱥᱚᱨ ᱵᱚᱱ ᱧᱮᱞᱮᱭᱟ ᱡᱮ ᱤᱥᱚᱨ ᱫᱚᱭ ᱥᱚᱱᱚᱛ ᱜᱮᱭᱟ, you will fear. ᱡᱮ ᱟᱵᱚ ᱩᱱᱤ ᱵᱚᱱ ᱪᱤᱠᱟᱹᱭᱟ? ᱵᱚᱱ ᱵᱚᱛᱚᱨᱟᱭᱟ᱾ See, today morning we are fearful to the police, not because police is great, not because police is holy. ᱡᱮ ᱛᱮᱦᱮᱧ ᱥᱮᱛᱟᱜ ᱨᱮ ᱡᱮ ᱵᱟᱭᱤᱠ ᱛᱮᱞᱤᱧ ᱪᱟᱞᱟᱜ ᱠᱟᱱ ᱛᱟᱦᱮᱸ ᱠᱟᱱ, ᱡᱮ ᱯᱩᱞᱤᱥ ᱫᱚ ᱱᱚᱣᱟ ᱤᱭᱟᱹ ᱫᱚ ᱵᱟᱹᱞᱤᱧ ᱵᱚᱛᱚᱨ ᱠᱟᱱᱟ ᱡᱮ ᱩᱱᱠᱩ ᱫᱚᱠᱚ ᱥᱚᱱᱚᱛ ᱜᱮᱭᱟ ᱢᱮᱱᱛᱮ᱾ That fear will kill us. ᱚᱱᱠᱟᱱᱟᱜ ᱵᱚᱛᱚᱨ ᱫᱚ ᱟᱵᱚ ᱛᱮᱦᱮᱧ ᱜᱚᱡ ᱫᱟᱲᱮ ᱵᱚᱱᱟ᱾ The fear that God is talking. ᱡᱮ ᱱᱚᱰᱮ ᱚᱠᱟᱴᱟᱜ ᱤᱥᱚᱨᱮ ᱢᱮᱱᱮᱫ ᱠᱟᱱᱟ ᱚᱱᱟ ᱵᱚᱛᱚᱨ᱾ I believe one thing here. ᱡᱮ ᱱᱚᱰᱮ ᱱᱩᱭ ᱢᱤᱫ ᱤᱭᱟᱹ ᱨᱮ ᱵᱤᱥᱣᱟᱥᱚᱜ ᱠᱟᱱᱟ ᱱᱚᱰᱮ᱾ We will never raise our hand towards to our parents. ᱵᱚᱱ ᱢᱮᱱ ᱠᱟᱱᱟ ᱱᱚᱰᱮ ᱛᱤᱱᱟᱹᱜ ᱵᱚᱭᱦᱟ ᱠᱚ ᱢᱮᱱᱟᱜ ᱵᱚ, ᱟᱵᱚ ᱫᱚ ᱟᱵᱚᱣᱟᱜ ᱛᱤ ᱵᱟᱵᱚᱱ ᱪᱟᱞᱟᱣᱟ ᱟᱵᱚᱨᱮᱱ ᱜᱚᱜᱚ ᱵᱟᱵᱟ ᱠᱚ ᱫᱟᱞ ᱠᱚ ᱞᱟᱹᱜᱤᱫ ᱫᱚ᱾ You know why? ᱪᱮᱫᱟᱜ? It's a godly fear. ᱚᱱᱟ ᱜᱮ ᱪᱮᱫ ᱠᱟᱱᱟ? ᱤᱥᱚᱨᱟᱜ ᱵᱚᱛᱚᱨ ᱫᱚ᱾ It's a godly fear. ᱡᱮ ᱚᱱᱟ ᱜᱮ ᱤᱥᱚᱨ ᱵᱚᱛᱚᱨᱟᱭ ᱫᱚ᱾ That is not a police fear. ᱡᱮ ᱚᱱᱟ ᱫᱚ ᱡᱟᱦᱟᱸ ᱯᱩᱞᱤᱥ ᱵᱚᱛᱚᱨ ᱠᱚ ᱨᱮᱭᱟᱜ ᱫᱚ ᱵᱟᱝ ᱠᱟᱱᱟ᱾ It's a love fear. ᱚᱱᱟ ᱫᱚ ᱠᱟᱱᱟ ᱫᱩᱞᱟᱹᱲ ᱨᱮᱭᱟᱜ ᱵᱚᱛᱚᱨ ᱠᱟᱱᱟ᱾ That's what God is inviting you. ᱟᱨ ᱚᱱᱟ ᱛᱮᱜᱮ ᱛᱤᱦᱤᱧ ᱫᱚ ᱤᱥᱚᱨ ᱫᱚ ᱟᱵᱚ I want to give you wisdom. ᱡᱮ ᱤᱥᱚᱨᱮ ᱢᱮᱱᱮᱫ ᱠᱟᱱᱟ ᱡᱮ ᱤᱧ ᱫᱚ ᱟᱯᱮ ᱟᱹᱠᱤᱞ ᱤᱧ ᱮᱢᱟ ᱯᱮᱭᱟ᱾ I want to bless you abundantly. ᱡᱮ ᱢᱮᱱᱮᱫ ᱠᱟᱱᱟ ᱡᱮ ᱤᱧ ᱫᱚ ᱟᱯᱮᱧ ᱵᱷᱚᱨ ᱯᱮᱭᱟ᱾ I want to change your situation. ᱡᱮ ᱤᱧ ᱫᱚ ᱟᱯᱮ ᱚᱠᱟᱴᱟᱜ ᱯᱚᱨᱤᱥᱛᱷᱤᱛᱤ ᱠᱟᱱᱟ ᱚᱱᱟ ᱠᱚᱧ ᱵᱚᱫᱞᱤᱭᱟ᱾ See, you will never believe that what God is doing in a Dilip life. ᱡᱮ ᱵᱚᱱ ᱢᱮᱱ ᱠᱮᱭᱟ ᱯᱟᱥᱮ ᱦᱚᱭᱛᱳ ᱟᱭᱢᱟ ᱦᱚᱲ ᱜᱮ ᱵᱟᱯᱮ ᱯᱟᱹᱛᱭᱟᱹᱣᱟ ᱡᱮ ᱤᱥᱚᱨ ᱫᱚ ᱤᱧ ᱞᱟᱹᱜᱤᱫ ᱤᱧᱟᱹᱜ ᱡᱤᱭᱚᱱ ᱨᱮ ᱪᱮᱫ ᱪᱤᱠᱟᱹᱭᱮᱫᱟ᱾ You do not actually know right now. ᱦᱩᱭ ᱫᱟᱲᱮᱭᱟᱜᱼᱟ ᱯᱟᱥᱮ ᱟᱯᱮ ᱵᱟᱯᱮ ᱵᱟᱲᱟᱭᱟ ᱤᱧ ᱵᱟᱵᱚᱛ ᱨᱮ᱾ We are right now in a 40 minutes away from Hyderabad International Airport. ᱵᱚᱱ ᱢᱮᱱ ᱠᱮᱭᱟ ᱡᱮ ᱟᱞᱮ ᱚᱠᱟ ᱨᱮᱞᱮ ᱛᱟᱦᱮᱱ ᱠᱟᱱ ᱚᱱᱟ ᱦᱟᱭᱫᱨᱟᱵᱟᱫ ᱨᱮ ᱮᱭᱟᱨᱯᱳᱨᱴ ᱠᱷᱚᱱ 45 ᱢᱤᱱᱤᱴᱥ ᱜᱮ ᱡᱟᱹᱨᱩᱲᱟ ᱚᱸᱰᱮ ᱠᱚᱞᱮᱡᱽ ᱞᱟᱹᱜᱤᱫ᱾ We have a largest campus. ᱟᱨ ᱟᱹᱰᱤ ᱢᱟᱨᱟᱝ ᱠᱮᱢᱯᱟᱥ ᱠᱟᱱ ᱜᱮᱭᱟ᱾ We have our own football ground, cricket ground, volleyball ground, ᱟᱨ ᱚᱸᱰᱮ running track. ᱚᱸᱰᱮ ᱟᱞᱮᱭᱟᱜ ᱨᱟᱱᱤᱝ ᱴᱨᱮᱠ ᱢᱮᱱᱟᱜᱼᱟ, ᱯᱷᱩᱴᱵᱚᱞ ᱜᱨᱟᱣᱩᱱᱰ ᱢᱮᱱᱟᱜᱼᱟ, ᱵᱷᱚᱞᱤᱵᱚᱞ ᱜᱨᱟᱣᱩᱱᱰ ᱢᱮᱱᱟᱜᱼᱟ, ᱠᱨᱤᱠᱮᱴ ᱜᱨᱟᱣᱩᱱᱰ ᱢᱮᱱᱟᱜᱼᱟ᱾ We have a traditional farming, we have a modern farming. ᱟᱨ ᱟᱞᱮ ᱚᱸᱰᱮ ᱪᱮᱫ ᱞᱮ ᱪᱤᱠᱟᱹᱭᱮᱫ ᱠᱟᱱᱟ, ᱚᱠᱟᱴᱟᱜ ᱫᱚ ᱴᱨᱮᱰᱤᱥᱚᱱᱟᱞ ᱯᱷᱟᱨᱢᱤᱝ ᱠᱚ ᱢᱮᱛᱟ ᱵᱚᱱ ᱠᱟᱱᱟ, ᱩᱛᱩ ᱡᱤᱱᱤᱥ ᱠᱚ ᱪᱟᱥ, ᱚᱱᱟ ᱢᱮᱱᱟᱜᱼᱟ᱾ ᱟᱨ ᱠᱚ ᱢᱮᱱ ᱜᱮᱭᱟ ᱚᱠᱟᱴᱟᱜ ᱫᱚ ᱚᱲᱟᱜ ᱵᱷᱤᱛᱨᱤ ᱨᱮᱵᱚ ᱪᱟᱥ, ᱚᱱᱟ ᱦᱚᱸ ᱢᱮᱱᱟᱜᱼᱟ᱾ In our college, without matti, you know, without soil, we grow vegetables. ᱡᱮ ᱟᱞᱮ ᱠᱚᱞᱮᱡᱽ ᱨᱮ ᱱᱚᱝᱠᱟᱱ ᱡᱟᱭᱜᱟ ᱢᱮᱱᱟᱜᱼᱟ, ᱵᱮᱜᱚᱨ ᱦᱟᱥᱟ ᱛᱮ ᱚᱸᱰᱮ ᱩᱛᱩ ᱡᱤᱱᱤᱥ ᱞᱮ ᱪᱟᱥᱟ᱾ On our rooftop. ᱱᱚᱝᱠᱟᱱ ᱚᱱᱠᱟ ᱪᱷᱟᱫᱽ ᱢᱮᱱᱟᱜᱼᱟ, ᱚᱸᱰᱮ So we have a latest one, we have a oldest one. ᱡᱮ ᱚᱱᱠᱟᱱᱟᱜ ᱦᱚᱸ ᱢᱮᱱᱟᱜᱼᱟ, ᱵᱮᱜᱚᱨ ᱦᱟᱥᱟ ᱛᱮ ᱟᱞᱮ ᱩᱛᱩ ᱡᱤᱱᱤᱥ ᱞᱮ ᱦᱟᱨᱟ ᱦᱚᱪᱚᱭᱟ᱾ Now, ᱟᱨ ᱢᱤᱫᱴᱮᱱ ᱢᱮᱱᱟᱜᱼᱟ, ᱢᱤᱫᱴᱮᱱ ᱦᱟᱥᱟ ᱨᱮ we spread into more than 27 states of India. ᱟᱨ ᱱᱤᱛᱚᱜ ᱫᱚ 27 ᱨᱟᱡᱽᱡᱚ ᱨᱮ ᱟᱞᱮ ᱞᱮ ᱪᱟᱞᱟᱣ ᱪᱩᱠᱟᱹᱣ ᱠᱟᱱᱟ᱾ And God puts us there. ᱟᱨ ᱤᱥᱚᱨ ᱫᱚ ᱚᱸᱰᱮ ᱟᱞᱮ ᱫᱚᱦᱚ ᱠᱟᱜ ᱞᱮᱭᱟ᱾ We are all working together and serving the Lord and His children in all across the nation. ᱟᱨ ᱟᱞᱮ ᱡᱚᱛᱚ ᱞᱮ ᱠᱟᱹᱢᱤᱭᱮᱫ ᱠᱟᱱᱟ, ᱤᱥᱚᱨ ᱞᱮ ᱥᱮᱵᱟᱣᱟᱭ ᱠᱟᱱᱟ, ᱟᱨ ᱚᱠᱚᱭ ᱫᱚ ᱛᱤᱱᱟᱹᱜ ᱚᱸᱰᱮ ᱠᱚ ᱛᱟᱦᱮᱱ ᱠᱟᱱᱟ᱾ What is the reason? ᱡᱮ ᱠᱟᱨᱚᱱ ᱫᱚ ᱪᱮᱫ ᱠᱟᱱᱟ? What is the reason? ᱟᱨ ᱠᱟᱨᱚᱱ ᱫᱚ ᱪᱮᱫ ᱠᱟᱱᱟ? Is that we believe God is awesome. ᱡᱮ ᱟᱞᱮ ᱯᱟᱹᱛᱭᱟᱹᱜ ᱠᱟᱱᱟ ᱤᱥᱚᱨ ᱫᱚ ᱢᱟᱨᱟᱝ ᱜᱮᱭᱟ ᱥᱮ ᱩᱱᱤ ᱫᱚ ᱵᱩᱜᱤ ᱜᱮᱭᱟ᱾ We believe God is holy. ᱟᱞᱮ ᱯᱟᱹᱛᱭᱟᱹᱜ ᱡᱮ ᱤᱥᱚᱨ ᱫᱚᱭ ᱥᱚᱱᱚᱛ ᱜᱮᱭᱟ᱾ We are fearful to Him because He is a holy God. ᱡᱮ ᱤᱥᱚᱨ ᱟᱞᱮ ᱞᱮ ᱵᱚᱛᱚᱨᱮᱭᱟ, ᱱᱚᱣᱟ ᱤᱭᱟᱹ ᱞᱮ ᱵᱚᱛᱚᱨᱮᱭᱟ, ᱪᱮᱫᱟᱜ ᱡᱮ ᱤᱥᱚᱨ ᱫᱚᱭ ᱥᱚᱱᱚᱛ ᱜᱮᱭᱟ᱾ We don't choose to watch bad things on the phone, not because God will punish us, but because God is holy to us. ᱡᱮ ᱟᱞᱮ ᱱᱚᱣᱟ ᱚᱠᱟᱴᱟᱜ ᱤᱭᱩᱴᱩᱵᱽ ᱠᱚᱨᱮ ᱵᱚ ᱢᱮᱱ ᱠᱮᱭᱟ, ᱵᱟᱹᱲᱤᱡ ᱵᱷᱤᱰᱤᱭᱳ, ᱱᱚᱣᱟ ᱤᱭᱟᱹ ᱛᱮᱜᱮ ᱵᱟᱞᱮ ᱧᱮᱞᱟ ᱡᱮ ᱤᱥᱚᱨ ᱞᱮ ᱵᱚᱛᱚᱨᱟᱭ ᱠᱟᱱᱟ, ᱱᱚᱣᱟ ᱤᱭᱟᱹ ᱛᱮᱫᱚ ᱵᱟᱝ ᱡᱮ ᱧᱮᱞ ᱞᱮᱠᱷᱟᱡ ᱤᱥᱚᱨ ᱟᱞᱮ ᱥᱟᱡᱟᱭ ᱞᱮᱭᱟ, ᱱᱚᱣᱟ ᱤᱭᱟᱹ ᱛᱮᱜᱮ ᱟᱞᱮ ᱵᱟᱞᱮ ᱧᱮᱞᱟ ᱡᱮ ᱤᱥᱚᱨ ᱫᱚᱭ ᱥᱚᱱᱚᱛ ᱜᱮᱭᱟ᱾ I repeat again, we don't do the bad things, we don't steal, we don't destroy, we don't kill the people, not because God will punish us, but God is holy. ᱡᱮ ᱱᱚᱣᱟ ᱤᱭᱟᱹ ᱛᱮᱜᱮ ᱟᱞᱮ ᱦᱚᱲ ᱵᱟᱞᱮ ᱫᱟᱞ ᱠᱚᱣᱟ ᱥᱮ ᱦᱚᱲ ᱵᱟᱞᱮ ᱜᱚᱡ ᱠᱚᱣᱟ ᱥᱮ ᱡᱟᱦᱟᱱᱟᱜ ᱵᱟᱞᱮ ᱠᱩᱢᱵᱽᱲᱩᱭᱟ, ᱱᱚᱣᱟ ᱤᱭᱟᱹ ᱛᱮᱜᱮ ᱡᱮ ᱯᱟᱥᱮ ᱤᱥᱚᱨᱮ ᱥᱟᱡᱟᱭ ᱞᱮ, ᱚᱱᱟ ᱤᱭᱟᱹ ᱛᱮᱫᱚ ᱵᱟᱝ, ᱪᱮᱫᱟᱜ ᱡᱮ ᱤᱥᱚᱨᱮ ᱥᱚᱱᱚᱛ ᱜᱮᱭᱟ, ᱚᱱᱟ ᱤᱭᱟᱹᱛᱮ ᱟᱞᱮ ᱦᱚᱸ ᱵᱟᱞᱮ ᱪᱤᱠᱟᱹᱭᱟ᱾ That is the one helping us ᱟᱨ ᱚᱱᱟ ᱜᱮ ᱟᱞᱮ ᱜᱚᱲᱚ ᱟᱞᱮ ᱠᱟᱱᱟ to move forward. ᱡᱮ ᱞᱟᱦᱟ ᱥᱮᱫ ᱪᱟᱞᱟᱜ ᱞᱟᱹᱜᱤᱫ᱾ And finally, ᱟᱨ ᱢᱩᱪᱟᱹᱫ ᱨᱮ God is reminding ᱤᱥᱚᱨ ᱟᱵᱚ ᱫᱤᱥᱟᱹ ᱦᱚᱪᱚᱭᱮᱫ ᱵᱚᱱᱟ᱾ The best way to have a fear of the Lord in our lives, ᱡᱚᱛᱚ ᱠᱷᱚᱱ ᱢᱟᱨᱟᱝ ᱠᱟᱛᱷᱟ ᱥᱮ ᱵᱩᱜᱤ ᱠᱟᱛᱷᱟ ᱥᱮ ᱵᱚᱱ ᱢᱮᱱ ᱠᱮᱭᱟ ᱟᱥᱚᱞ ᱠᱟᱛᱷᱟ ᱫᱚ not to be afraid of God, ᱡᱮ ᱵᱚᱱ ᱢᱮᱱ ᱠᱮᱭᱟ ᱡᱮ ᱤᱥᱚᱨ ᱵᱚᱛᱚᱨᱟᱭ ᱚᱠᱟ ᱞᱮᱠᱟ ᱵᱚᱱ ᱢᱮᱱ ᱠᱮᱭᱟ᱾ But look, the God is amazing God. ᱡᱮ ᱵᱚᱱ ᱱᱚᱣᱟ ᱵᱚᱱ ᱢᱮᱱ ᱠᱮᱭᱟ ᱡᱮ ᱤᱥᱚᱨ ᱫᱚ ᱛᱤᱱᱟᱹᱜ ᱢᱟᱨᱟᱝ ᱜᱮᱭᱟ ᱢᱮᱱᱛᱮ᱾ He is bigger than our problems. ᱡᱮ ᱤᱥᱚᱨ ᱫᱚ ᱪᱤᱠᱟ ᱜᱮ ᱟᱵᱚᱣᱟᱜ ᱥᱚᱢᱚᱥᱥᱟ ᱠᱷᱚᱱ ᱫᱚ ᱢᱟᱨᱟᱝ ᱜᱮᱭᱟ᱾ He is bigger than our failures. ᱡᱮ ᱟᱵᱚᱨᱮᱱ ᱤᱥᱚᱨ ᱫᱚ ᱪᱤᱠᱟ ᱜᱮ ᱟᱵᱚᱣᱟᱜ ᱚᱠᱟᱴᱟᱜ He is greater than our difficulties. ᱟᱵᱚᱣᱟᱜ ᱚᱥᱩᱵᱤᱫᱷᱟ ᱠᱚ, ᱚᱱᱟ ᱠᱷᱚᱱ ᱤᱥᱚᱨ ᱫᱚ ᱢᱟᱨᱟᱝ ᱜᱮᱭᱟ᱾ Our God is awesome. ᱟᱵᱚᱨᱮᱱ ᱤᱥᱚᱨ ᱫᱚ ᱵᱩᱜᱤᱭᱟᱱ ᱤᱥᱚᱨ ᱠᱟᱱᱟ᱾ Recently in Manipur, ᱱᱚᱜᱼᱚᱭ ᱛᱷᱚᱲᱟ ᱫᱤᱱ ᱞᱟᱦᱟ ᱜᱮ ᱢᱚᱱᱤᱯᱩᱨ ᱨᱮ, just before big fight happened there. ᱟᱨ ᱛᱷᱚᱲᱟ ᱫᱤᱱ ᱞᱟᱦᱟ ᱜᱮ ᱢᱚᱱᱤᱯᱩᱨ ᱨᱮ ᱢᱤᱫᱴᱮᱡ ᱟᱹᱰᱤ ᱢᱟᱨᱟᱝ ᱞᱟᱹᱲᱦᱟᱹᱭ ᱦᱩᱭᱱᱟ᱾ Actually, I supposed to stuck in that big battle. R actually ᱱᱚᱣᱟ ᱥᱟᱨ ᱫᱚ ᱚᱸᱰᱮ ᱪᱟᱞᱟᱣ ᱠᱟᱛᱮ ᱚᱸᱰᱮ ᱢᱟᱱᱮ ᱠᱚ ᱢᱮᱱ ᱠᱮᱭᱟ ᱥᱴᱟᱠ ᱠᱚ ᱢᱮᱱ ᱠᱮᱭᱟ ᱵᱟᱝ, ᱚᱸᱰᱮ ᱯᱷᱟᱸᱥᱟᱣ ᱛᱟᱦᱮᱸ ᱠᱚᱜᱼᱟ᱾ In that fighting, 50 churches were destroyed. ᱟᱨ ᱚᱱᱟ ᱞᱟᱹᱲᱦᱟᱹᱭ ᱨᱮ 15 ᱴᱤ ᱜᱤᱨᱡᱟᱹ ᱚᱲᱟᱜ ᱫᱚᱠᱚ ᱵᱟᱹᱲᱤᱡ ᱠᱮᱫᱟ᱾ 60 to 70 people were killed. ᱟᱨ 60 ᱵᱚᱱ ᱢᱮᱱ ᱠᱮᱭᱟ 60 ᱥᱮ 62 ᱚᱠᱚᱭ ᱫᱚᱠᱚ ᱦᱚᱲ ᱠᱟᱱ ᱩᱱᱠᱩ ᱫᱚᱠᱚ ᱜᱚᱡ ᱦᱚᱪᱚᱭᱮᱱᱟ᱾ And many hundreds of people are severely injured. ᱟᱨ ᱟᱭᱢᱟ 100 ᱠᱷᱚᱱ ᱡᱟᱹᱥᱛᱤ ᱦᱚᱲ ᱜᱮ ᱟᱭᱢᱟ ᱦᱚᱲ ᱫᱚ ᱟᱜᱷᱟᱛ ᱠᱚ ᱧᱟᱢ ᱠᱮᱫᱟ ᱛᱤ ᱡᱟᱸᱜᱟ ᱦᱚᱲᱢᱚ ᱠᱚᱨᱮ᱾ The largest army came entire Manipur. ᱟᱨ ᱮᱠ ᱟᱨᱢᱤ ᱠᱚᱫᱚ ᱚᱸᱰᱮ ᱠᱚ ᱦᱮᱡ ᱮᱱᱟ, ᱚᱠᱟ ᱨᱮᱫᱚ ᱢᱚᱱᱤᱯᱩᱨ ᱨᱮ ᱠᱟᱱ᱾ And God safely took me away from that place. ᱟᱨ ᱤᱥᱚᱨ ᱫᱚ ᱚᱱᱟ ᱡᱟᱭᱜᱟ ᱠᱷᱚᱡ ᱥᱮᱯᱷᱞᱤ ᱵᱚᱱ ᱢᱮᱱ ᱠᱮᱭᱟ ᱡᱮ ᱵᱮᱜᱚᱨ ᱡᱟᱦᱟᱱᱟᱜ ᱦᱩᱭ ᱥᱮᱫ ᱛᱮ ᱤᱥᱚᱨ ᱫᱚ ᱚᱸᱰᱮ ᱠᱷᱚᱡ After all of my two preachings in two different churches, ᱟᱨ ᱢᱚᱱᱤᱯᱩᱨ ᱨᱮ ᱵᱟᱨ ᱫᱷᱟᱣ ᱮ ᱯᱨᱤᱪᱤᱝ ᱠᱮᱫᱟ ᱵᱟᱨ ᱡᱟᱭᱜᱟ ᱨᱮ᱾ And I had an official appointment with the Manipur State Health Director. ᱟᱨ ᱩᱱᱤ ᱴᱷᱮᱱ ᱫᱚ ᱡᱮ ᱚᱯᱷᱤᱥᱤᱭᱟᱞ ᱞᱮᱠᱟ ᱵᱚᱱ ᱢᱮᱱ ᱠᱮᱭᱟ ᱡᱮ ᱱᱤᱝᱠᱟ ᱟᱹᱛᱩ ᱨᱮᱱᱟᱜ ᱯᱚᱨᱮ ᱦᱮᱞᱛᱷ ᱰᱟᱭᱨᱮᱠᱴᱚᱨ ᱠᱟᱱᱟᱭ ᱩᱱᱤ ᱴᱷᱮᱱ᱾ And sitting together. ᱟᱨ ᱢᱤᱫ ᱠᱚ ᱫᱩᱲᱩᱵ ᱧᱟᱯᱟᱢ ᱮᱱᱟ᱾ And after that, ᱟᱨ ᱚᱱᱟ ᱦᱩᱭ ᱵᱟᱲᱟ ᱠᱟᱛᱮ, my car came. ᱟᱨ ᱱᱩᱭᱟᱜ ᱚᱠᱟᱴᱟᱜ ᱜᱟᱹᱰᱤ ᱛᱟᱦᱮᱸ ᱠᱟᱱᱟ᱾ And this big health director and wife, ᱟᱨ ᱩᱱᱤ ᱠᱚᱲᱟ ᱫᱚ ᱤᱭᱟᱹ ᱨᱮ ᱢᱮᱱᱛᱮ ᱵᱤᱜ ᱦᱮᱞᱛᱷ ᱠᱚᱲᱟ ᱫᱚ they came outside of their home ᱟᱨ ᱩᱱᱠᱤᱱ ᱫᱚ ᱟᱹᱛᱩ ᱚᱲᱟᱜ ᱠᱷᱚᱱ ᱵᱟᱦᱨᱮ ᱠᱤᱱ ᱩᱰᱩᱠ ᱮᱱᱟ᱾ and stand beside my car door. ᱟᱨ ᱩᱱᱠᱤᱱ ᱫᱚ ᱦᱮᱡ ᱠᱟᱛᱮ ᱠᱤᱱ ᱪᱤᱠᱟᱹ ᱠᱮᱫᱟ, ᱚᱠᱟᱴᱟᱜ ᱜᱟᱹᱰᱤ ᱦᱮᱡ ᱛᱟᱦᱮᱸ ᱠᱟᱱ, ᱩᱱᱠᱤᱱ ᱱᱩᱭᱟᱜ ᱜᱟᱹᱰᱤᱭᱟᱜ ᱫᱩᱣᱟᱹᱨ ᱴᱷᱮᱱ ᱩᱱᱠᱤᱱ ᱫᱚ ᱛᱤᱸᱜᱩ For me, I felt very difficult. ᱟᱨ ᱱᱩᱭ ᱪᱮᱫ ᱢᱮᱱ ᱠᱮᱫᱟ, ᱟᱹᱰᱤ ᱟᱹᱰᱤ ᱢᱩᱥᱠᱤᱞ ᱤᱧ ᱵᱩᱡᱷᱟᱹᱣ ᱠᱮᱫᱟ᱾ They are very higher officer. ᱡᱮ ᱩᱱᱠᱩ ᱫᱚ ᱟᱹᱰᱤ ᱞᱟᱹᱴᱩ ᱦᱚᱲ ᱠᱟᱱᱟ ᱠᱚ᱾ When their car is going outside, six military vehicles will go with them. ᱛᱤᱱᱨᱮ ᱩᱱᱠᱩ ᱵᱟᱨᱦᱮ ᱠᱤᱱ ᱩᱰᱩᱠᱚᱜᱼᱟ, ᱩᱱᱠᱩ ᱫᱚ ᱪᱷᱚᱭ ᱡᱚᱱ ᱫᱚ ᱟᱨᱢᱤ ᱩᱱᱠᱩ ᱛᱟᱭᱚᱢ ᱛᱟᱭᱚᱢ ᱠᱚ ᱛᱟᱦᱮᱱᱟ᱾ In their home also with the machine guns, all people are there, soldiers. ᱟᱨ ᱩᱱᱠᱩᱣᱟᱜ ᱜᱷᱟᱨᱚᱸᱡᱽ ᱨᱮᱫᱚ ᱟᱠᱚ ᱵᱚᱰᱤ ᱜᱟᱨᱰ ᱛᱮ ᱩᱱᱠᱩ ᱫᱚ ᱵᱟᱱᱫᱩᱠ ᱛᱩᱞᱩᱡ ᱠᱚ ᱛᱟᱦᱮᱱᱟ ᱩᱱᱠᱩᱣᱟᱜ ᱜᱷᱟᱨᱚᱸᱡᱽ ᱨᱮ᱾ They came to give me send off. ᱟᱨ ᱛᱤᱨᱮ ᱱᱩᱭ ᱪᱟᱞᱟᱜ ᱠᱟᱱ ᱛᱟᱦᱮᱸ ᱠᱟᱱᱟ, ᱩᱱᱠᱩ ᱫᱚ ᱟᱠᱚ ᱚᱲᱟᱜ ᱠᱷᱚᱱ ᱠᱚ ᱩᱰᱩᱠ ᱦᱮᱡ ᱮᱱᱟ᱾ The way you came outside and welcoming me, ᱪᱮᱫ ᱞᱮᱠᱟ ᱵᱚᱱ ᱱᱚᱰᱮ ᱛᱤᱨᱮ ᱱᱩᱭ ᱦᱮᱡ ᱮᱱᱟ, ᱟᱵᱚ ᱡᱚᱛᱚ ᱵᱚᱱ ᱩᱰᱩᱠ ᱪᱟᱵᱟᱭᱮᱱᱟ᱾ Same way. ᱟᱨ ᱚᱱᱠᱟ ᱜᱮ ᱩᱱᱠᱤᱱ ᱦᱚᱸᱠᱚ ᱩᱰᱩᱠ ᱦᱮᱡ ᱮᱱᱟ, ᱱᱩᱭ ᱪᱟᱞᱟᱜ ᱠᱟᱱ ᱤᱭᱟᱹᱛᱮ ᱦᱮᱱᱰ ᱥᱮᱠ ᱠᱮᱫᱟ ᱠᱤᱱ᱾ Do you know why? ᱵᱚᱱ ᱵᱟᱲᱟᱭ ᱠᱮᱫᱟ᱾ They think that I am awesome. ᱠᱚ ᱵᱟᱲᱟᱭᱟ ᱱᱩᱭ ᱫᱚ ᱪᱤᱠᱟ ᱜᱮᱭᱟᱭ, ᱢᱟᱨᱟᱝ ᱜᱮᱭᱟᱭ᱾ They know that ᱠᱚ ᱵᱟᱲᱟᱭᱟ᱾ What I am doing is right. ᱩᱱᱠᱩ ᱠᱚ ᱵᱟᱲᱟᱭᱟ ᱡᱮ ᱱᱩᱭ ᱚᱠᱟᱴᱟᱜ ᱠᱟᱹᱢᱤᱭᱮᱫ ᱠᱟᱱᱟ ᱫᱚ ᱥᱟᱹᱨᱤ ᱜᱮᱭᱟ ᱢᱮᱱᱛᱮ᱾ So they have a fear. ᱡᱮ ᱩᱱᱠᱩ ᱫᱚ ᱪᱮᱫ ᱢᱮᱱᱟᱜ, ᱵᱚᱛᱚᱨ ᱢᱮᱱᱟᱜᱼᱟ᱾ So they respect. ᱟᱨ ᱚᱱᱟ ᱤᱭᱟᱹᱛᱮ ᱱᱩᱭ ᱫᱚᱠᱚ ᱪᱤᱠᱟᱹᱭᱮ ᱠᱟᱱᱟ ᱠᱚ, They value me. ᱟᱨ ᱱᱩᱠᱩ ᱫᱚᱠᱚ ᱥᱚᱱᱢᱟᱱᱮ ᱠᱟᱱᱟ᱾ They bless me. ᱟᱨ ᱱᱩᱠᱩ ᱫᱚᱠᱚ ᱵᱚᱨᱟᱭ ᱠᱟᱱᱟ᱾ So God is inviting us. ᱥᱮ ᱟᱵᱚ ᱤᱥᱚᱨ ᱛᱮᱦᱮᱧ ᱟᱵᱚ ᱱᱮᱣᱛᱟᱭᱮᱫ ᱵᱚᱱᱟ᱾ Don't run away from me. ᱥᱮ ᱤᱥᱚᱨ ᱟᱵᱚ ᱱᱮᱣᱛᱟᱭᱮᱫ ᱵᱚᱱᱟ ᱡᱮ ᱤᱥᱚᱨ ᱠᱷᱚᱱ ᱫᱚ ᱟᱞᱚᱵᱚᱱ ᱫᱟᱹᱲ ᱢᱟ᱾ When you make a mistake, ᱛᱤᱨᱮ ᱟᱵᱚ ᱡᱟᱦᱟᱱᱟᱜ ᱵᱷᱩᱞ ᱵᱚᱱ ᱠᱟᱹᱢᱤᱭᱮᱫ ᱠᱟᱱᱟ, ᱤᱥᱚᱨ ᱠᱷᱚᱱ ᱟᱞᱚᱵᱚᱱ ᱫᱟᱹᱲ ᱢᱟ᱾ Don't stop praying when you don't feel praying. ᱟᱵᱚ ᱡᱮᱢᱚᱱ ᱠᱚᱭ ᱡᱚᱝ ᱵᱟᱵᱚᱱ ᱵᱟᱹᱜᱤ ᱢᱟ ᱛᱤᱨᱮ ᱟᱵᱚ ᱵᱟᱝ ᱠᱚᱭ ᱥᱟᱱᱟ ᱵᱚᱱᱟ᱾ How many of you know the real worship is when you don't feel to worship God? Worship God anyway. That is the real worship. ᱡᱮ ᱟᱥᱚᱞ ᱣᱟᱨᱥᱤᱯ ᱥᱮ ᱤᱥᱚᱨ ᱥᱟᱨᱦᱟᱣ ᱫᱚ ᱱᱚᱣᱟ ᱠᱟᱱ ᱜᱮᱭᱟ, ᱛᱤᱱᱨᱮ ᱟᱵᱚ ᱵᱟᱝ ᱥᱟᱨᱦᱟᱣ ᱥᱟᱱᱟᱭᱮᱫ ᱠᱟᱱᱟ, ᱩᱱ ᱥᱚᱢᱚᱭ ᱡᱮ ᱟᱵᱚ ᱤᱥᱚᱨ ᱵᱚᱱ ᱥᱟᱨᱦᱟᱣ ᱫᱮ ᱠᱟᱱ ᱠᱷᱟᱱ, ᱚᱱᱟ ᱜᱮ ᱟᱥᱚᱞ ᱣᱟᱨᱥᱤᱯ ᱵᱚᱱ ᱢᱮᱱᱟ᱾ When you don't feel to pray, pray that time. That is the sacrificial prayer. ᱟᱨ ᱛᱤᱱᱨᱮ ᱟᱵᱚ ᱠᱚᱭ ᱡᱚᱝ ᱵᱟᱝ ᱥᱟᱱᱟᱭᱮᱫ ᱵᱚᱱᱟ, ᱩᱱ ᱥᱚᱢᱚᱭ ᱟᱵᱚ ᱵᱚᱱ ᱠᱚᱭ ᱢᱟ ᱡᱮ ᱚᱱᱟ ᱜᱮ ᱟᱵᱚᱣᱟᱜ ᱥᱮᱠᱨᱤᱯᱷᱟᱭᱤᱥ ᱥᱮ ᱵᱚᱱ ᱢᱮᱱ ᱠᱮ ᱵᱚᱞᱤᱫᱟᱱ ᱠᱚᱭ ᱡᱚᱝ ᱠᱟᱱ ᱛᱟᱵᱚᱱᱟ᱾ Sacrificial worship means worshiping God when you don't feel to God. ᱡᱮ ᱛᱤᱨᱮ ᱵᱚᱱ ᱢᱮᱱ ᱠᱮᱭᱟ ᱡᱮ ᱵᱚᱞᱤᱫᱟᱱ ᱠᱚᱭ ᱫᱚ ᱱᱚᱣᱟ ᱠᱟᱱ ᱜᱮᱭᱟ ᱡᱮ ᱛᱤᱨᱮ ᱟᱵᱚ ᱵᱟᱝ ᱠᱚᱭ ᱥᱟᱱᱟᱭᱮᱫ ᱵᱚᱱᱟ, ᱩᱱ ᱚᱠᱛᱮ ᱨᱮ ᱡᱩᱫᱤ ᱟᱵᱚ ᱵᱚᱱ ᱠᱚᱭ ᱞᱮᱠᱷᱟᱱ᱾ Life is not about what we feel. ᱟᱵᱚᱣᱟᱜ ᱡᱤᱭᱚᱱ ᱫᱚ ᱱᱚᱝᱠᱟᱱ ᱡᱮ ᱫᱚ ᱵᱟᱝ ᱠᱟᱱᱟ ᱡᱮ ᱟᱵᱚ ᱚᱠᱟᱴᱟᱜ ᱵᱚᱱ ᱢᱮᱦᱥᱩᱥ ᱠᱟᱱ᱾ Our feelings will cheat us. ᱟᱵᱚ ᱚᱠᱟᱴᱟᱜ ᱵᱚᱱ ᱢᱮᱦᱥᱩᱥ ᱠᱟᱱ ᱫᱤᱱᱟᱹᱢ, ᱚᱱᱟ ᱟᱵᱚ ᱪᱤᱠᱟ ᱵᱚᱱᱟ In this age, we will fight for lollipops and chocolates, ice cream. ᱱᱤᱭᱟᱹ ᱥᱚᱢᱚᱭ ᱚᱠᱛᱮ ᱨᱮ ᱟᱵᱚ ᱠᱟᱹᱴᱤᱡ ᱠᱟᱹᱴᱤᱡ ᱵᱚᱨᱚᱯ ᱞᱟᱹᱜᱤᱫ ᱥᱮ ᱞᱚᱞᱤᱯᱚᱯ, ᱪᱚᱠᱞᱮᱴ ᱞᱟᱹᱜᱤᱫ ᱟᱵᱚ ᱵᱚᱱ ᱞᱟᱹᱲᱦᱟᱹᱭᱚᱜᱼᱟ᱾ But in this age, they don't fight for ice cream and chocolate. ᱢᱮᱱᱠᱷᱟᱱ ᱱᱤᱭᱟᱹ ᱚᱠᱛᱮ ᱨᱮ, ᱟᱞᱮ ᱡᱩᱣᱟᱹᱱ ᱚᱠᱛᱮ ᱨᱮ ᱟᱞᱮ ᱪᱚᱠᱞᱮᱴ ᱞᱟᱹᱜᱤᱫ ᱫᱚ ᱵᱟᱞᱮ ᱞᱟᱹᱲᱦᱟᱹᱭᱟ᱾ But they will fight for mobile charging. ᱢᱮᱱᱠᱷᱟᱱ ᱟᱞᱮ ᱫᱚ ᱪᱮᱫ ᱞᱟᱹᱜᱤᱫ ᱞᱮ ᱞᱟᱹᱲᱦᱟᱹᱭᱟ? ᱢᱳᱵᱟᱭᱤᱞ ᱪᱟᱨᱡᱟᱨ ᱞᱟᱹᱜᱤᱫ᱾ Fighting is common whether in that age or in this age. ᱢᱮᱱᱮᱫ ᱠᱟᱱᱟ ᱡᱮ ᱚᱱᱟ ᱚᱠᱛᱮ ᱨᱮᱭᱟᱜ ᱞᱟᱹᱲᱦᱟᱹᱭ ᱟᱨ ᱱᱚᱣᱟ ᱚᱠᱛᱮ ᱨᱮᱭᱟᱜ ᱞᱟᱹᱲᱦᱟᱹᱭ ᱫᱚ ᱵᱟᱱᱟᱨ ᱜᱮ ᱞᱟᱹᱲᱦᱟᱹᱭ ᱠᱟᱱᱟ᱾ Be careful, your emotions will cheat you. ᱚᱱᱟᱜᱮ ᱢᱮᱱᱮᱫ ᱠᱟᱱᱟ ᱡᱮ ᱟᱵᱚ ᱚᱠᱟᱴᱟᱜ ᱯᱷᱤᱞᱤᱝ ᱠᱟᱱ ᱥᱮ ᱵᱚᱱ ᱢᱮᱱ ᱠᱮᱫ ᱤᱢᱳᱥᱚᱱ ᱥᱮ ᱵᱚᱱ ᱢᱮᱱ ᱠᱮᱫ ᱟᱵᱚᱣᱟᱜ ᱚᱠᱟᱴᱟᱜ ᱢᱮᱦᱥᱩᱥᱮᱫ ᱠᱟᱱ But God's word will never cheat you. ᱡᱚᱛᱚ ᱢᱮᱱᱮᱫ ᱠᱟᱱᱟ ᱡᱮ ᱤᱥᱚᱨᱟᱜ ᱠᱟᱛᱷᱟ ᱫᱚ ᱵᱟᱭ From the first year onwards, I told to Dilip, ᱛᱮ ᱯᱟᱹᱦᱤᱞ ᱵᱚᱪᱷᱚᱨ ᱠᱷᱚᱱ ᱜᱮ ᱛᱤᱨᱮ ᱤᱧ Our future is based on the word of God. ᱡᱮ ᱩᱱ ᱠᱷᱚᱱ ᱜᱮ ᱢᱤᱛᱟᱹᱧ ᱠᱟᱱ ᱛᱟᱦᱮᱸ ᱠᱟᱱᱟ, ᱟᱵᱚᱣᱟᱜ ᱚᱠᱟᱴᱟᱜ ᱯᱷᱤᱭᱩᱪᱟᱨ ᱠᱟᱱ ᱛᱟᱵᱚᱱ, ᱚᱸᱰᱮ ᱫᱚ ᱤᱥᱚᱨᱟᱜ ᱠᱟᱛᱷᱟ ᱨᱮᱜᱮ ᱰᱤᱯᱮᱱᱰ ᱠᱟᱱᱟ᱾ It means your future cannot be shaken because you are holding the word of God. ᱡᱮ ᱢᱮᱱᱮᱫ ᱠᱟᱱᱟ ᱡᱮ ᱟᱵᱚᱣᱟᱜ ᱚᱠᱟᱴᱟᱜ ᱯᱷᱤᱭᱩᱪᱟᱨ ᱠᱟᱱ ᱤᱥᱚᱨᱟᱜ ᱠᱟᱛᱷᱟ ᱨᱮᱜᱮ ᱚᱱᱟ ᱫᱚ ᱢᱮᱱᱟᱜᱼᱟ᱾ I am encouraging you. ᱡᱮ ᱟᱵᱚ ᱡᱚᱛᱚ ᱦᱚᱲ ᱱᱚᱣᱟ ᱜᱮ ᱩᱫᱽᱜᱟᱹᱣ ᱤᱧ ᱮᱢᱟ ᱵᱚᱱ ᱠᱟᱱᱟ᱾ The best fear that you can have ᱡᱮ ᱟᱵᱚᱣᱟᱜ ᱱᱚᱣᱟ ᱜᱮ ᱟᱵᱚᱣᱟᱜ ᱵᱩᱜᱤ ᱵᱚᱛᱚᱨ ᱫᱚ ᱦᱩᱭ ᱠᱚᱜᱼᱟ᱾ is seeing God is amazing. ᱟᱵᱚ ᱪᱮᱫ ᱞᱮᱠᱟ ᱟᱵᱚ ᱵᱩᱜᱤ ᱵᱚᱛᱚᱨ ᱫᱚ ᱵᱚᱱ ᱛᱟᱦᱮᱸ ᱠᱚᱜᱼᱟ ᱟᱵᱚ ᱡᱤᱭᱚᱱ ᱨᱮ, ᱡᱮ ᱤᱥᱚᱨ ᱵᱚᱱ ᱧᱮᱞᱮ ᱠᱟᱱᱟ, ᱩᱱᱤ Seeing God is a holy God. ᱡᱮ ᱵᱚᱱ ᱧᱮᱞᱮ ᱠᱟᱱᱟ ᱤᱥᱚᱨ ᱫᱚ ᱩᱱᱤ ᱤᱥᱚᱨ ᱠᱟᱱ ᱜᱮᱭᱟ, ᱩᱱᱤ ᱫᱚ ᱥᱚᱵ And seeing God is always right. ᱟᱨ ᱵᱚᱱ ᱧᱮᱞᱟ ᱡᱮ ᱤᱥᱚᱨ ᱫᱚ ᱩᱱᱤ ᱤᱥᱚᱨ ᱠᱟᱱ ᱜᱮᱭᱟ, ᱩᱱᱤ ᱥᱚᱵ ᱥᱚᱢᱚᱭ ᱟᱨ ᱥᱟᱱᱟᱢ ᱚᱠᱛᱮ ᱨᱮ ᱥᱟᱹᱨᱤ ᱜᱮ᱾ I am wrong. ᱦᱩᱭ ᱫᱟᱲᱮᱭᱟᱜᱼᱟ ᱤᱧ ᱵᱷᱩᱞ ᱤᱧ ᱦᱩᱭ ᱫᱟᱲᱮᱭᱟᱜᱼᱟ᱾ He can be wrong. ᱦᱩᱭ ᱫᱟᱲᱮᱭᱟᱜᱼᱟ ᱤᱧ ᱵᱷᱩᱞ ᱤᱧ ᱦᱩᱭ ᱫᱟᱲᱮᱭᱟᱜᱼᱟ᱾ You can be wrong. ᱦᱩᱭ ᱫᱟᱲᱮᱭᱟᱜᱼᱟ ᱟᱯᱮ ᱵᱷᱩᱞ ᱯᱮ ᱦᱩᱭ ᱫᱟᱲᱮᱭᱟᱜᱼᱟ᱾ But God is always right. ᱢᱮᱱᱠᱷᱟᱱ ᱤᱥᱚᱨ ᱫᱚ ᱛᱤᱥ ᱦᱚᱸ ᱵᱟᱭ ᱵᱷᱩᱞ, ᱵᱟᱭ ᱛᱟᱦᱮᱱᱟ᱾ When you know, when you believe God is always right, ᱛᱤᱨᱮ ᱟᱵᱚ ᱵᱚᱱ ᱵᱤᱥᱣᱟᱥᱚᱜ ᱠᱟᱱᱟ ᱤᱥᱚᱨ ᱫᱚ ᱡᱚᱛᱚ ᱚᱠᱛᱮ ᱨᱮ ᱥᱟᱹᱨᱤ ᱜᱮᱭᱟ ᱢᱮᱱᱛᱮ, you will be fearful. ᱛᱮ ᱚᱱᱟ ᱥᱮᱫ ᱜᱮ ᱟᱵᱚ ᱫᱚ ᱤᱥᱚᱨ ᱵᱚᱱ ᱵᱚᱛᱚᱨᱟᱭᱟ᱾ I am encouraging you today. ᱟᱯᱮ ᱡᱚᱛᱚ ᱦᱚᱲ ᱩᱫᱽᱜᱟᱹᱣ ᱤᱧ ᱮᱢᱟ ᱵᱚᱱ ᱠᱟᱱᱟ᱾ See, God is always right. ᱧᱮᱞ ᱢᱟ ᱤᱥᱚᱨ ᱫᱚ ᱡᱚᱛᱚ ᱚᱠᱛᱮ ᱨᱮ ᱥᱟᱱᱟᱢ ᱚᱠᱛᱮ ᱨᱮ In our college, we all join also know, we always believe God is good all the time. ᱡᱮ ᱟᱵᱚᱨᱮᱱ ᱡᱚᱭᱮᱱ ᱵᱚᱭᱦᱟ ᱵᱟᱰᱟᱭ ᱜᱮᱭᱟ ᱡᱮ ᱚᱱᱟ ᱠᱚᱞᱮᱡᱽ ᱨᱮ ᱡᱚᱛᱚ ᱥᱚᱢᱚᱭ ᱜᱮᱞᱮ ᱨᱚᱲᱟ ᱡᱮ ᱤᱥᱥᱚᱨ ᱫᱚᱭ ᱵᱩᱜᱤ ᱜᱮᱭᱟ ᱥᱟᱱᱟᱢ ᱚᱠᱛᱮ ᱨᱮ᱾ Devil is bad all the time. ᱡᱮ ᱥᱚᱭᱛᱟᱱ ᱫᱚ ᱵᱟᱹᱲᱤᱡ ᱜᱮᱭᱟ ᱥᱟᱱᱟᱢ ᱚᱠᱛᱮ ᱨᱮ᱾ When there bad things happen, people will say God is punishing us. ᱡᱮ ᱵᱚᱱ ᱢᱮᱱ ᱠᱮᱭᱟ ᱟᱵᱚᱣᱟᱜ ᱡᱤᱭᱚᱱ ᱨᱮ ᱛᱤᱨᱮ ᱢᱩᱥᱠᱤᱞ ᱠᱚ ᱵᱟᱹᱲᱤᱡᱟᱜ ᱠᱚ ᱦᱤᱡᱩᱜ ᱠᱟᱱᱟ, ᱫᱩᱨᱜᱷᱚᱴᱚᱱᱟ ᱠᱚ ᱟᱵᱚᱣᱟᱜ ᱡᱤᱭᱚᱱ ᱨᱮ, ᱵᱚᱱ ᱢᱮᱱ ᱠᱮᱭᱟ ᱡᱮ ᱤᱥᱥᱚᱨ ᱫᱚ ᱟᱵᱚᱭ ᱥᱟᱹᱡᱟᱹᱭ ᱵᱚᱱᱟ᱾ When you see that God is punishing you, you don't have a fear to God. ᱛᱤᱨᱮ ᱵᱚᱱ ᱢᱮᱱ ᱠᱮᱭᱟ, ᱛᱤᱨᱮ ᱟᱵᱚ ᱚᱱᱠᱟ ᱨᱩᱣᱟᱹ ᱠᱚᱨᱮ ᱵᱚᱱ ᱯᱟᱲᱟᱣ ᱠᱟᱱᱟ, ᱵᱚᱱ ᱢᱮᱱ ᱠᱮᱭᱟ ᱯᱟᱥᱮ ᱤᱥᱥᱚᱨ ᱫᱚᱭ ᱥᱟᱹᱡᱟᱹᱭ You will have a foolish fear. ᱟᱨ ᱵᱚᱱ ᱢᱮᱱ ᱠᱮᱭᱟ ᱩᱱ ᱥᱚᱢᱚᱭ ᱟᱵᱚ ᱵᱚᱛᱚᱨ ᱵᱟᱝ᱾ You will run away from God. ᱢᱮᱱᱠᱷᱟᱱ ᱩᱱ ᱚᱠᱛᱮ ᱨᱮ ᱟᱵᱚ ᱫᱚ ᱪᱮᱫ ᱠᱟᱱᱟ ᱵᱚᱱ? ᱤᱥᱥᱚᱨ ᱠᱷᱚᱱ ᱵᱚᱱ ᱯᱷᱟᱨᱟᱠ ᱠᱟᱱᱟ᱾ When you see God is good, ᱢᱮᱱᱠᱷᱟᱱ ᱛᱤᱨᱮ ᱟᱵᱚ ᱤᱥᱥᱚᱨ ᱵᱚᱱ ᱧᱮᱞᱮ ᱠᱟᱱᱟ, ᱤᱥᱥᱚᱨ ᱫᱚ ᱵᱩᱜᱤ ᱜᱮᱭᱟ ᱢᱮᱱᱛᱮ, if bad things happen, ᱡᱩᱫᱤ ᱟᱵᱚᱣᱟᱜ ᱡᱤᱭᱚᱱ ᱨᱮ ᱵᱟᱹᱲᱤᱡᱟᱜ ᱢᱩᱥᱠᱤᱞ my God will help me. ᱟᱨ ᱵᱚᱱ ᱢᱮᱱ ᱠᱮᱭᱟ ᱡᱮ ᱤᱥᱥᱚᱨ ᱫᱚ ᱤᱧᱮ ᱜᱚᱲᱚ ᱟᱹᱧᱟ᱾ That's why we always say, ᱚᱱᱟ ᱤᱭᱟᱹᱛᱮ if you fail 10 times also, ᱟᱞᱮ ᱞᱮ ᱢᱮᱱᱟ ᱡᱮ ᱟᱵᱚ 10 ᱫᱚᱢ ᱟᱵᱚ ᱵᱚᱱ ᱯᱷᱮᱞ ᱠᱟᱱ ᱨᱮᱦᱚᱸ, try again. ᱟᱵᱚ ᱟᱨᱦᱚᱸ ᱵᱚᱱ Because God will open the door for you. ᱡᱮ ᱤᱥᱥᱚᱨ ᱫᱚ ᱫᱩᱣᱟᱹᱨᱮ ᱡᱷᱤᱡᱟ᱾ God wants to bless you all. ᱟᱨ ᱤᱥᱥᱚᱨ ᱫᱚ ᱟᱵᱚ ᱡᱚᱛᱚ ᱦᱚᱲ ᱵᱷᱚᱨᱟ ᱵᱚᱱᱮ ᱢᱮᱱ᱾ But this is a way. ᱟᱨ ᱱᱚᱣᱟ ᱜᱮ ᱰᱟᱦᱟᱨ ᱫᱚ ᱠᱟᱱᱟ᱾ I can preach a wonderful sermon to you. ᱟᱨ ᱢᱮᱱᱮᱫ ᱠᱟᱱᱟ ᱡᱮ ᱟᱯᱮ ᱥᱟᱢᱟᱝ ᱨᱮ Take one miracle ᱤᱧ ᱟᱯᱮ ᱥᱟᱢᱟᱝ ᱨᱮ ᱟᱹᱰᱤ ᱚᱫᱽᱵᱷᱩᱛ ᱠᱟᱨ ᱥᱮᱧ and teach about that. ᱟᱨ ᱤᱧ ᱢᱮᱱ ᱠᱮᱭᱟ ᱡᱮ ᱢᱤᱫᱴᱮᱡ ᱥᱠᱨᱤᱯᱪᱟᱨ ᱤᱧ ᱦᱟᱛᱟᱣ ᱠᱮᱭᱟ᱾ Talk about healings. ᱟᱨ ᱢᱮᱱ ᱠᱮᱭᱟ ᱡᱮ ᱢᱤᱫᱴᱮᱡ ᱦᱤᱞᱤᱝ ᱵᱟᱵᱚᱫ ᱨᱮ ᱥᱮ All is very powerful. ᱡᱟᱦᱟᱸ ᱵᱩᱜᱤ ᱦᱚᱲ ᱵᱩᱜᱤ ᱵᱟᱵᱚᱫ ᱨᱮ ᱯᱟᱲᱦᱟᱣ ᱠᱟᱛᱮ ᱯᱟᱲᱦᱟᱣ ᱫᱟᱲᱮ ᱠᱮᱭᱟ᱾ But if you don't know how to be a powerful every day, ᱡᱩᱫᱤ ᱚᱱᱟ ᱠᱚ ᱛᱟᱦᱮᱸ ᱨᱮ ᱡᱩᱫᱤ ᱵᱟᱵᱚᱱ ᱵᱟᱲᱟᱭ ᱠᱷᱟᱱ ᱪᱮᱫ ᱞᱮᱠᱟ ᱟᱵᱚᱣᱟᱜ ᱡᱤᱭᱚᱱ ᱨᱮ ᱫᱤᱱᱟᱹᱢ ᱫᱟᱲᱮᱭᱟᱱ ᱠᱚᱵᱚᱱ ᱦᱩᱭᱩᱜᱼᱟ, you are wasting your life. ᱡᱮ ᱟᱵᱚᱣᱟᱜ ᱡᱤᱭᱚᱱ ᱟᱵᱚ ᱪᱤᱠᱟᱹ ᱠᱟᱱᱟ᱾ So if you want to be a powerful every day, ᱡᱩᱫᱤ ᱟᱵᱚ ᱫᱟᱲᱮᱭᱟᱱ ᱠᱚ ᱦᱩᱭᱩᱜ ᱥᱟᱱᱟᱭᱮᱫ ᱵᱚᱱᱟ, if you want to be a successful and victorious every day, ᱡᱩᱫᱤ ᱟᱵᱚᱣᱟᱜ ᱡᱤᱭᱚᱱ ᱨᱮ ᱟᱵᱚ ᱥᱟᱠᱥᱮᱥᱯᱷᱩᱞ ᱦᱩᱭᱩᱜ ᱥᱟᱱᱟᱭᱮᱫ ᱵᱚᱱᱟ ᱟᱵᱚᱣᱟᱜ ᱡᱤᱭᱚᱱ ᱨᱮ ᱫᱤᱱᱟᱹᱢ ᱫᱤᱱ, get wisdom of God. ᱟᱵᱚ ᱪᱮᱫ ᱪᱤᱠᱟᱹᱭ ᱦᱩᱭᱩᱜ ᱛᱟᱵᱚᱱᱟ? ᱤᱥᱥᱚᱨᱟᱜ ᱟᱹᱠᱤᱞ ᱟᱵᱚ ᱧᱟᱢ ᱦᱩᱭᱩᱜ ᱛᱟᱵᱚᱱᱟ᱾ And the best way to get the wisdom of God is the fear of the Lord. ᱟᱨ ᱪᱮᱫ ᱞᱮᱠᱟᱛᱮ ᱟᱵᱚ ᱫᱚ ᱚᱱᱟ ᱟᱹᱠᱤᱞ ᱫᱚᱵᱚᱱ ᱧᱟᱢ ᱠᱮᱭᱟ? ᱚᱱᱟ ᱟᱹᱠᱤᱞ ᱫᱚ ᱱᱚᱣᱟ ᱥᱮᱫ ᱛᱮᱜᱮ ᱵᱚᱱ ᱧᱟᱢ ᱠᱮᱭᱟ, ᱤᱥᱥᱚᱨ ᱵᱚᱛᱚᱨᱟᱭ ᱥᱮᱫ ᱛᱮ᱾ See God as a God is awesome. ᱵᱚᱱ ᱧᱮᱞᱟ ᱡᱮ ᱤᱥᱥᱚᱨ ᱫᱚᱭ ᱵᱩᱜᱤ ᱜᱮᱭᱟ ᱟᱨ ᱩᱱᱤ ᱫᱚ ᱢᱟᱨᱟᱝ ᱜᱮᱭᱟ ᱢᱮᱱᱛᱮ᱾ See God is a God is a holy God. ᱟᱨ ᱵᱚᱱ ᱧᱮᱞᱮᱭᱟ ᱤᱥᱥᱚᱨ ᱫᱚ ᱥᱟᱱᱟᱢ ᱚᱠᱛᱮ ᱨᱮ ᱪᱤᱠᱟ ᱜᱮᱭᱟ? ᱥᱚᱱᱚᱛ ᱜᱮᱭᱟ᱾ See God as a God is a right always. ᱟᱨ ᱵᱚ ᱤᱥᱥᱚᱨ ᱵᱚᱱ ᱧᱮᱞᱮᱭᱟ ᱡᱮ ᱡᱚᱛᱚ ᱚᱠᱛᱮ ᱨᱮ ᱩᱱᱤ ᱫᱚ ᱪᱤᱠᱟ ᱜᱮᱭᱟ? ᱥᱟᱹᱨᱤ ᱜᱮᱭᱟ ᱥᱮ ᱨᱟᱭᱤᱴ ᱜᱮᱭᱟ᱾ Now I will tell you one thing. ᱡᱮ ᱢᱤᱫᱴᱮᱡ ᱠᱟᱛᱷᱟ ᱤᱧ Today morning, Dilip told me, "Don't go that road because police will catch." ᱱᱤᱛᱚᱜ ᱤᱧ ᱱᱚᱣᱟᱧ ᱞᱟᱹᱭ ᱵᱚᱱᱟ ᱱᱤᱛᱚᱜ ᱡᱮ ᱤᱧ ᱞᱟᱹᱭ ᱫᱮᱭᱟ ᱱᱚᱣᱟ ᱨᱳᱰ ᱛᱮᱫᱚ ᱟᱵᱚ ᱵᱟᱵᱚᱱ ᱪᱟᱞᱟᱜᱼᱟ᱾ Because I don't have a helmet. ᱪᱮᱫᱟᱜ ᱡᱮ ᱤᱧ ᱴᱷᱮᱱ ᱦᱮᱞᱢᱮᱴ ᱵᱟᱝ ᱛᱟᱦᱮᱸ ᱠᱟᱱᱟ᱾ Because if we go, ᱡᱩᱫᱤ ᱪᱟᱞᱟᱣ ᱞᱮᱱᱠᱷᱟᱱ, he will give a challan. ᱚᱸᱰᱮ ᱠᱚ ᱢᱮᱱ ᱠᱮᱫ ᱪᱟᱞᱟᱱ ᱟᱨ ᱢᱮᱱ ᱠᱚ ᱡᱩᱨᱤᱢᱟᱱᱟ ᱵᱟᱝ 500᱾ Okay, now let us see here. ᱛᱮ ᱟᱵᱚ ᱱᱚᱰᱮ ᱵᱚᱱ ᱧᱮᱞᱟ ᱱᱤᱛᱚᱜ᱾ Already Dilip know. ᱡᱮ ᱤᱧ ᱵᱟᱲᱟᱭ ᱜᱮᱭᱟᱹᱧ ᱡᱟᱦᱟᱸ ᱠᱷᱚᱱ ᱜᱮ᱾ Police is right. Police ᱫᱚᱠᱚ ᱪᱤᱠᱟᱹ ᱜᱮᱭᱟ ᱠᱚ, ᱨᱟᱭᱤᱴ ᱜᱮᱭᱟ ᱠᱚ᱾ And he is wrong. ᱡᱮ ᱤᱧ ᱫᱚ ᱪᱤᱠᱟᱹ ᱜᱮᱭᱟᱹᱧ, ᱵᱷᱩᱞ ᱜᱮᱭᱟ᱾ See, God is always right. ᱟᱵᱚ ᱤᱥᱚᱨ ᱵᱚᱱ ᱧᱮᱞᱟ ᱡᱮ ᱥᱚᱵ ᱥᱚᱢᱚᱭ ᱩᱱᱤ ᱫᱚ ᱥᱟᱹᱨᱤ ᱜᱮᱭᱟ ᱟᱨ ᱨᱟᱭᱤᱴ ᱜᱮᱭᱟ᱾ Sometimes you are praying and answer is not coming. ᱥᱚᱢᱚᱭ ᱥᱚᱢᱚᱭ ᱵᱚᱱ ᱪᱤᱠᱟᱹᱭ ᱠᱟᱱᱟ, ᱤᱥᱚᱨ ᱵᱚᱱ ᱠᱚᱭᱮ ᱠᱟᱱᱟ ᱤᱥᱚᱨ ᱴᱷᱮᱱ, ᱢᱮᱱᱠᱷᱟᱱ ᱤᱥᱚᱨ ᱴᱷᱮᱱ ᱵᱚᱱ ᱨᱚᱲ ᱵᱚᱱ ᱵᱟᱵᱚᱱ ᱧᱟᱢ ᱠᱟᱱᱟ᱾ In that time also, see, God is good all the time. ᱟᱨ ᱚᱱᱟ ᱚᱠᱛᱮ ᱨᱮ ᱤᱥᱚᱨ ᱵᱚᱱ ᱧᱮᱞᱟ ᱡᱮ ᱤᱥᱚᱨ ᱫᱚ ᱵᱩᱜᱤ ᱜᱮᱭᱟ ᱟᱨ ᱢᱟᱨᱟᱝ ᱜᱮᱭᱟ ᱟᱨ ᱥᱟᱹᱨᱤ ᱜᱮᱭᱟ᱾ I want to say this closing thought. ᱟᱨ ᱱᱚᱜᱼᱚᱭ ᱢᱩᱪᱟᱹᱫ ᱨᱮ ᱱᱚᱣᱟ ᱜᱮ ᱢᱮᱱ ᱠᱟᱱᱟ᱾ Everybody say with me. ᱟᱨ ᱡᱚᱛᱚ ᱦᱚᱲ ᱱᱩᱭ ᱛᱟᱭᱚᱢ ᱛᱮᱵᱚᱱ ᱨᱚᱲᱟ᱾ If bad things happening to you also, always say this word, keep it in your mouth. God is good. ᱡᱮ ᱟᱵᱚ ᱱᱚᱣᱟ ᱡᱚᱛᱚ ᱦᱚᱲ ᱵᱚᱱ ᱫᱤᱥᱟᱹ ᱠᱟᱜᱼᱟ ᱡᱮ ᱱᱚᱣᱟ ᱵᱚᱱ ᱨᱚᱲᱟ ᱱᱩᱭ ᱛᱟᱭᱚᱢ ᱛᱮ ᱡᱮ ᱡᱟᱦᱟᱱᱟᱜ ᱢᱩᱥᱠᱤᱞ ᱠᱚ ᱦᱤᱡᱩᱜ ᱨᱮᱦᱚᱸ, ᱡᱮ ᱥᱟᱱᱛᱟᱲ ᱠᱚ ᱦᱤᱡᱩᱜ ᱨᱮᱦᱚᱸ, ᱟᱵᱚᱣᱟᱜ ᱞᱩᱴᱤ ᱨᱮ, ᱟᱵᱚᱣᱟᱜ ᱟᱞᱟᱝ ᱨᱮ ᱱᱚᱣᱟ ᱠᱟᱛᱷᱟ ᱵᱚᱱ ᱫᱚᱦᱚ ᱠᱟᱜᱼᱟ ᱡᱮ ᱤᱥᱚᱨ ᱫᱚᱭ ᱵᱩᱜᱤ ᱜᱮᱭᱟ᱾ Every time. ᱡᱚᱛᱚ ᱚᱠᱛᱮ ᱨᱮ, ᱥᱟᱱᱟᱢ ᱚᱠᱛᱮ ᱨᱮ᱾ Good happen, bad happen. ᱵᱟᱹᱲᱤᱡᱟᱜ ᱦᱩᱭᱩᱜ ᱥᱮ ᱵᱩᱜᱤᱭᱟᱜ ᱦᱩᱭᱩᱜ᱾ God is good. ᱡᱮ ᱤᱥᱚᱨ ᱫᱚᱭ ᱵᱩᱜᱤ ᱜᱮᱭᱟ᱾ Say with me, everybody, in your language. ᱫᱮᱞᱟ ᱟᱵᱚ ᱡᱚᱛᱚ ᱦᱚᱲ ᱵᱚᱱ ᱨᱚᱲᱟ ᱟᱵᱚᱣᱟᱜ ᱵᱷᱟᱥᱟ ᱛᱮ, ᱤᱥᱚᱨ ᱫᱚ ᱵᱩᱜᱤ ᱜᱮᱭᱟ᱾ ᱤᱥᱚᱨ ᱫᱚ ᱵᱩᱜᱤ ᱜᱮᱭᱟ᱾ ᱪᱟᱦᱮ ᱵᱟᱹᱲᱤᱡᱟᱜ ᱦᱩᱭᱩᱜ, ᱪᱟᱦᱮ ᱵᱟᱹᱲᱤᱡᱟᱜ ᱦᱩᱭᱩᱜ, ᱪᱟᱦᱮ ᱵᱩᱜᱤᱭᱟᱜ ᱦᱩᱭᱩᱜ, ᱪᱟᱦᱮ ᱵᱩᱜᱤᱭᱟᱜ ᱦᱩᱭᱩᱜ, ᱤᱥᱚᱨ ᱫᱚ ᱵᱩᱜᱤ ᱜᱮᱭᱟ᱾ ᱤᱥᱚᱨ ᱫᱚ ᱵᱩᱜᱤ ᱜᱮᱭᱟ᱾ Amen. Amen. You know that when you know that you have a good God, ᱟᱵᱚ ᱢᱮᱱᱟ ᱡᱮ ᱛᱤᱨᱮ ᱟᱵᱚ ᱵᱚᱱ ᱵᱟᱲᱟᱭᱟ ᱡᱮ ᱟᱵᱚ ᱨᱮᱱ ᱫᱚ ᱵᱩᱜᱤ ᱤᱥᱚᱨ ᱢᱮᱱᱟᱭᱟ, you will live a good life. ᱟᱨ ᱟᱵᱚ ᱫᱚ ᱟᱵᱚ ᱢᱚᱡᱽ ᱡᱤᱭᱚᱱ ᱵᱚᱱ ᱵᱤᱛᱟᱹᱣᱟ᱾ He will bring all good things to you. ᱟᱨ ᱟᱵᱚ ᱛᱤᱨᱮ ᱵᱚᱱ ᱵᱟᱲᱟᱭᱟ ᱡᱮ ᱟᱵᱚ ᱨᱮᱱ ᱤᱥᱚᱨ ᱫᱚ ᱵᱩᱜᱤ ᱤᱥᱚᱨ ᱠᱟᱱᱟ, ᱟᱨ ᱩᱱᱤ ᱤᱥᱚᱨ ᱜᱮ ᱡᱚᱛᱚ ᱵᱩᱜᱤᱭᱟᱜ ᱟᱵᱚᱣᱟᱜ ᱡᱤᱭᱚᱱ ᱨᱮ ᱟᱹᱜᱩᱭᱟ᱾ Our God is rich in love. ᱟᱨ ᱟᱵᱚ ᱨᱮᱱ ᱤᱥᱚᱨ ᱫᱚ ᱚᱱᱠᱟᱱ ᱤᱥᱚᱨ ᱠᱟᱱ ᱜᱮᱭᱟ, ᱚᱠᱚᱭ ᱫᱚ ᱫᱩᱞᱟᱹᱲᱮ ᱮᱢᱟ ᱵᱚᱱ ᱠᱟᱱ ᱥᱮ ᱟᱵᱚ ᱴᱷᱮᱱ ᱫᱩᱞᱟᱹᱲ᱾ And slow to get angry. ᱟᱨ ᱡᱮ ᱪᱮᱫ ᱞᱮᱠᱟ ᱟᱹᱰᱤ ᱩᱥᱟᱹᱨᱟ ᱟᱵᱚ ᱫᱩᱞᱟᱹᱲᱮ ᱵᱚᱱ ᱟᱨ ᱟᱹᱰᱤ ᱟᱥᱛᱮ ᱛᱮ ᱨᱟᱸᱜᱟᱜ ᱠᱟᱱ ᱤᱥᱚᱨ᱾ Our God is not an angry God. ᱟᱵᱚ ᱨᱮᱱ ᱤᱥᱚᱨ ᱫᱚ ᱨᱟᱸᱜᱟᱣ ᱤᱥᱚᱨ ᱫᱚ ᱵᱟᱝ ᱠᱟᱱᱟ᱾ Slow to anger. ᱚᱱᱮ ᱠᱚ ᱢᱮᱱ ᱠᱮᱭᱟ, ᱟᱹᱰᱤ ᱩᱥᱟᱹᱨᱟ ᱵᱟᱭ ᱨᱟᱸᱜᱟᱣ ᱜᱚᱫᱚᱜ ᱤᱥᱚᱨ ᱠᱟᱱᱟ᱾ And the second word I want to remind you as a closing thought. ᱫᱚᱥᱟᱨ ᱠᱟᱛᱮ ᱱᱚᱣᱟ ᱜᱤᱧ ᱫᱤᱥᱟᱹ ᱫᱚᱦᱚᱭ ᱦᱚᱪᱚ ᱵᱚᱱᱟ ᱛᱤᱨᱮ᱾ I came here to only remind you. ᱡᱮ ᱱᱩᱭ ᱱᱚᱰᱮ ᱦᱮᱡ ᱠᱟᱱᱟ ᱱᱚᱣᱟ ᱤᱭᱟᱹᱛᱮ ᱱᱚᱣᱟ ᱫᱤᱥᱟᱹ ᱦᱚᱪᱚ ᱵᱚᱱ ᱞᱟᱹᱜᱤᱫ᱾ Because the timing meeting that we had is a totally opposite. It's not morning, it's not evening, it's in the middle. ᱢᱮᱱ ᱠᱟᱱᱟ ᱡᱮ ᱚᱠᱟᱴᱟᱜ ᱱᱤᱛᱚᱜ ᱟᱵᱚ ᱢᱤᱴᱤᱝ ᱢᱮᱱᱟᱜ ᱛᱟᱵᱚᱱ, ᱚᱱᱟ ᱫᱚ ᱚᱯᱳᱡᱤᱴ ᱜᱮᱭᱟ, ᱢᱟᱱᱮ ᱧᱤᱫᱟᱹ ᱦᱚᱸ ᱵᱟᱝ, ᱥᱮᱛᱟᱜ ᱦᱚᱸ ᱵᱟᱝ, 12 ᱵᱟᱡᱮ ᱛᱮ ᱵᱟᱝ, ᱢᱟᱱᱮ ᱴᱳᱴᱟᱞᱤ ᱚᱯᱳᱡᱤᱴ ᱜᱮ ᱦᱩᱭᱩᱜ ᱠᱟᱱᱟ᱾ So our mind is right now is in a running. ᱡᱮ ᱟᱵᱚᱣᱟᱜ ᱦᱩᱫᱤᱥ ᱠᱚ ᱱᱤᱛ ᱫᱚ ᱪᱮᱫ ᱨᱮ, ᱢᱟᱱᱮ ᱫᱟᱹᱲᱮᱫ ᱠᱟᱱᱟ ᱟᱵᱚᱣᱟᱜ ᱦᱩᱫᱤᱥ ᱠᱚᱫᱚ, ᱵᱟᱝ? It's not starting time, it's not ending time, it's a running time. ᱟᱵᱚᱣᱟᱜ ᱦᱩᱫᱤᱥ ᱠᱚᱫᱚ ᱱᱤᱛᱚᱜ ᱪᱮᱫ ᱠᱟᱱᱟ? ᱡᱮ ᱮᱦᱚᱵ ᱥᱚᱢᱚᱭ ᱨᱮᱭᱟᱜ ᱦᱚᱸ ᱵᱟᱝ ᱠᱟᱱᱟ, ᱢᱩᱪᱟᱹᱫ ᱥᱚᱢᱚᱭ ᱨᱮᱭᱟᱜ ᱦᱚᱸ ᱵᱟᱝ ᱠᱟᱱᱟ᱾ ᱟᱵᱚ ᱫᱚ ᱛᱟᱞᱟ ᱨᱮ ᱱᱤᱛᱚᱜ ᱫᱚ ᱠᱷᱟᱹᱞᱤ ᱟᱵᱚᱣᱟᱜ ᱪᱮᱫ ᱠᱟᱱᱟ, ᱟᱵᱚᱣᱟᱜ ᱦᱩᱫᱤᱥ ᱫᱚ ᱪᱮᱫ ᱠᱟᱱᱟ? ᱪᱟᱞᱟᱜ ᱵᱷᱮᱫ ᱜᱮ ᱢᱮᱱᱟᱜᱼᱟ᱾ So in this running time, what we need is a reminders. ᱟᱨ ᱱᱤᱭᱟᱹ ᱚᱠᱛᱮ ᱨᱮ ᱚᱠᱟᱴᱟᱜ ᱦᱟᱱᱛᱮ ᱱᱟᱛᱮ ᱟᱵᱚ ᱦᱩᱫᱤᱥ ᱠᱚ ᱪᱟᱞᱟᱜ ᱠᱟᱱᱟ, ᱱᱤᱭᱟᱹ ᱥᱚᱢᱚᱭ ᱚᱠᱛᱮ ᱨᱮ ᱟᱵᱚ ᱫᱚ ᱪᱮᱫ ᱡᱟᱹᱨᱩᱲ ᱵᱚᱱᱟ? ᱢᱤᱫᱴᱮᱱ ᱫᱤᱥᱟᱹ ᱫᱚ Not new lessons. ᱡᱟᱦᱟᱸ ᱱᱟᱣᱟᱱᱟᱜ ᱪᱮᱫ ᱨᱮᱱᱟᱜ ᱫᱚ In a big city, when you go, where everybody runs, ᱵᱚᱱ ᱢᱮᱱᱟ ᱡᱮ ᱛᱤᱨᱮ ᱞᱟᱹᱴᱩ ᱡᱟᱭᱜᱟ ᱨᱮ, ᱞᱟᱹᱴᱩ ᱱᱟᱜᱽᱨᱟ ᱥᱤᱴᱤ ᱨᱮᱵᱚᱱ ᱪᱟᱞᱟᱜᱼᱟ, ᱢᱟᱱᱮ ᱡᱚᱛᱚ ᱦᱚᱲ ᱠᱚ ᱫᱟᱹᱲᱟ᱾ That's why they put the traffic signals. ᱟᱨ ᱚᱱᱟ ᱛᱮᱜᱮ ᱚᱸᱰᱮ ᱴᱨᱟᱯᱷᱤᱠ ᱥᱤᱜᱽᱱᱟᱞ ᱫᱚᱠᱚ ᱫᱚᱦᱚ ᱠᱟᱜᱼᱟ, ᱡᱮᱢᱚᱱ ᱚᱱᱟ ᱴᱨᱟᱯᱷᱤᱠ ᱥᱤᱜᱽᱱᱟᱞ ᱠᱚ ᱧᱮᱞ᱾ Because they are reminded, go slow. ᱡᱮ ᱚᱱᱟ ᱧᱮᱞ ᱥᱮᱫ ᱠᱚ ᱫᱤᱥᱟᱹᱭᱟ ᱡᱮ ᱚᱠᱟᱴᱟᱜ ᱥᱯᱤᱰ ᱨᱮ ᱠᱚ ᱪᱟᱞᱟᱜ ᱦᱩᱭᱩᱜ ᱛᱟᱠᱚᱣᱟ, ᱡᱮᱢᱚᱱ Okay, my reminder today, ᱟᱨ ᱱᱚᱣᱟ ᱤᱭᱟᱹᱛᱮ ᱛᱮᱦᱮᱧ ᱱᱚᱰᱮ ᱚᱠᱟᱴᱟᱜ ᱫᱤᱥᱟᱹ ᱫᱚᱦᱚᱣᱟ, God is good. ᱱᱩᱭᱟᱜ ᱫᱤᱥᱟᱹ ᱫᱚᱦᱚᱣᱟ ᱫᱚ ᱱᱚᱣᱟ ᱠᱟᱱ ᱜᱮᱭᱟ ᱡᱮ ᱤᱥᱥᱚᱨ ᱫᱚᱭ ᱵᱩᱜᱤ ᱜᱮᱭᱟ᱾ Everybody say, everybody say, God is good. ᱡᱚᱛᱚ ᱦᱚᱲ ᱵᱚᱱ ᱢᱮᱱᱟ, ᱤᱥᱥᱚᱨ ᱫᱚᱭ ᱵᱩᱜᱤ ᱜᱮᱭᱟ᱾ Little bit, good. Louder. ᱟᱨ ᱠᱟᱡᱟᱠ ᱧᱚᱜ ᱵᱚᱱ ᱢᱮᱱᱟ, ᱤᱥᱥᱚᱨ ᱫᱚᱭ ᱵᱩᱜᱤ ᱜᱮᱭᱟ᱾ Little more higher. ᱟᱨ ᱠᱟᱡᱟᱠ ᱧᱚᱜ, ᱤᱥᱥᱚᱨ ᱫᱚᱭ ᱵᱩᱜᱤ ᱜᱮᱭᱟ᱾ Little bit higher. Final. ᱤᱥᱥᱚᱨ ᱫᱚᱭ ᱵᱩᱜᱤ ᱜᱮᱭᱟ᱾ That's the number one reminder to ᱟᱨ ᱱᱚᱣᱟ ᱜᱮ ᱫᱤᱥᱟᱹ ᱫᱚᱦᱚᱣᱟᱜ ᱫᱚ ᱠᱟᱱᱟ ᱡᱚᱛᱚ ᱠᱷᱚᱱ ᱯᱟᱹᱦᱤᱞ ᱨᱮ᱾ He is the one who gives you wisdom. ᱟᱨ ᱩᱱᱤ ᱤᱥᱥᱚᱨ ᱠᱟᱱ ᱜᱮᱭᱟ, ᱩᱱᱤ ᱚᱠᱟ ᱵᱚᱱ ᱥᱮᱵᱟᱭ ᱠᱟᱱ, ᱩᱱᱤ ᱜᱮ ᱟᱹᱠᱤᱞᱮ ᱮᱢᱟ ᱵᱚᱱ ᱠᱟᱱᱟ᱾ He is a holy God. ᱟᱨ ᱩᱱᱤ ᱜᱮ ᱥᱚᱛ ᱤᱥᱥᱚᱨ ᱫᱚ ᱠᱟᱱᱟᱭ᱾ How many of you know why God is holy? ᱛᱤᱱᱟᱹᱜ ᱦᱚᱲ ᱵᱚᱱ ᱵᱟᱲᱟᱭᱟ ᱱᱚᱰᱮ? What is the use if God is holy? ᱵᱚᱱ ᱵᱟᱲᱟᱭᱟ ᱡᱮ ᱱᱚᱰᱮ ᱛᱤᱱᱟᱹᱜ ᱵᱚᱱ ᱵᱟᱲᱟᱭᱟ ᱡᱮ ᱪᱮᱫᱟᱜ ᱤᱥᱥᱚᱨ ᱫᱚᱭ ᱥᱚᱛ ᱜᱮᱭᱟ? If God is holy, ᱡᱩᱫᱤ ᱤᱥᱥᱚᱨ ᱮ ᱥᱚᱛ ᱜᱮ ᱠᱷᱟᱱ, our future is secure. ᱡᱩᱫᱤ ᱟᱵᱚᱨᱮᱱ ᱤᱥᱥᱚᱨ ᱡᱩᱫᱤ ᱥᱚᱛ ᱜᱮ ᱠᱷᱟᱱ, ᱟᱵᱚ ᱚᱠᱟᱴᱟᱜ ᱵᱷᱚᱵᱤᱥᱥᱚᱛ ᱠᱟᱱ, ᱚᱱᱟ ᱫᱚ ᱪᱤᱠᱟ ᱜᱮᱭᱟ? ᱥᱤᱠᱩᱨ ᱫᱚ ᱪᱮᱫ ᱵᱚᱱ ᱢᱮᱱᱟ, ᱟᱵᱚ ᱫᱚ ᱥᱮᱯᱷ ᱨᱮ ᱢᱮᱱᱟᱜ ᱵᱚᱱᱟ᱾ So, second reminder, I want to remind you all, ᱫᱚᱥᱨᱟ ᱫᱤᱥᱟᱹ ᱫᱚᱦᱚ ᱱᱚᱣᱟ ᱜᱮ ᱢᱮᱱᱮᱫ ᱠᱟᱱᱟ, that God is for you. ᱤᱥᱥᱚᱨ ᱫᱚ ᱟᱵᱚ ᱞᱟᱹᱜᱤᱫ ᱠᱟᱱᱟᱭ᱾ Say it, everybody. God is for me. ᱡᱚᱛᱚ ᱦᱚᱲ ᱵᱚᱱ ᱢᱮᱱᱟ ᱡᱮ ᱤᱥᱥᱚᱨ ᱫᱚ ᱟᱵᱚ ᱞᱟᱹᱜᱤᱫ ᱠᱟᱱᱟᱭ᱾ God is for me. ᱤᱥᱥᱚᱨ ᱫᱚ ᱟᱵᱚ ᱞᱟᱹᱜᱤᱫ ᱠᱟᱱᱟᱭ᱾ Little bit louder. God is for me. ᱨᱟᱸᱜᱟᱣ ᱧᱚᱜ ᱵᱚᱱ ᱢᱮᱱᱟ, ᱤᱥᱥᱚᱨ ᱫᱚ ᱟᱵᱚ ᱞᱟᱹᱜᱤᱫ ᱠᱟᱱᱟᱭ᱾ Okay, do this exercise every day. First one, first exercise when you wake up, God is good. ᱟᱵᱚ ᱛᱤᱨᱮᱵᱚᱱ ᱵᱮᱨᱮᱫᱚᱜ ᱠᱟᱱᱟ ᱥᱮᱛᱟᱜ, ᱱᱚᱣᱟ ᱵᱚᱱ ᱫᱤᱥᱟᱹᱭᱟ, ᱵᱚᱱ ᱮᱠᱥᱟᱨᱥᱟᱭᱤᱡᱽ ᱡᱮ ᱤᱥᱥᱚᱨ ᱫᱚᱭ ᱵᱩᱜᱤ ᱜᱮᱭᱟ᱾ God is good. ᱤᱥᱥᱚᱨ ᱫᱚᱭ ᱵᱩᱜᱤ ᱜᱮᱭᱟ᱾ Louder, little bit louder. ᱠᱟᱡᱟᱠ ᱧᱚᱜ ᱵᱚᱱ ᱨᱚᱲᱟ, ᱤᱥᱥᱚᱨ ᱫᱚᱭ ᱵᱩᱜᱤ ᱜᱮᱭᱟ᱾ And second, God is for me. ᱟᱨ ᱫᱚᱥᱟᱨ ᱫᱚ ᱱᱚᱣᱟ ᱠᱟᱱᱟ, ᱤᱥᱥᱚᱨ ᱫᱚ ᱤᱧ ᱞᱟᱹᱜᱤᱫ ᱠᱟᱱᱟᱭ᱾ Little bit louder. God is for me. ᱠᱟᱡᱟᱠ ᱧᱚᱜ ᱵᱚᱱ ᱨᱚᱲᱟ, ᱤᱥᱥᱚᱨ ᱫᱚ ᱤᱧ ᱞᱟᱹᱜᱤᱫ ᱠᱟᱱᱟᱭ᱾ You don't need to worry if nobody is there for you. ᱡᱮ ᱟᱵᱚ ᱡᱟᱦᱟᱱ ᱪᱤᱱᱛᱟᱹ ᱨᱮᱭᱟᱜ ᱵᱟᱹᱱᱩᱜᱼᱟ ᱡᱮ ᱡᱟᱦᱟᱸᱭ ᱟᱵᱚ ᱛᱩᱞᱩᱡ ᱢᱮᱱᱟᱜ ᱠᱚᱣᱟ ᱥᱮ ᱵᱟᱹᱱᱩᱜ ᱠᱚᱣᱟ᱾ When God calls me to raise a victor from every Indian family, ᱛᱤᱨᱮ ᱤᱥᱥᱚᱨ ᱵᱟᱵᱟ ᱫᱚ ᱱᱩᱭ ᱟᱵᱚᱨᱮᱱ ᱢᱟᱦᱟᱥᱚᱭ ᱦᱚᱦᱚ ᱟᱫᱮᱭᱟ ᱡᱮ ᱡᱚᱛᱚ ᱵᱷᱟᱨᱚᱛ ᱫᱤᱥᱚᱢ ᱨᱮ ᱡᱮᱢᱚᱱ ᱵᱤᱡᱚᱭ ᱛᱟᱠᱚ ᱦᱩᱭᱩᱜ᱾ I don't have any friend, any relative in any. Bharat ᱨᱮ ᱡᱮᱢᱚᱱ ᱵᱤᱡᱚᱭ ᱛᱟᱠᱚ ᱦᱩᱭᱩᱜ, ᱟᱨ ᱩᱱ ᱚᱠᱛᱮ ᱨᱮ ᱱᱩᱭ ᱪᱤᱞᱤ ᱜᱟᱛᱮ ᱠᱚᱦᱚᱸ ᱵᱟᱠᱚ ᱛᱟᱦᱮᱸ ᱠᱟᱱᱟ᱾ But one thing I know. ᱮᱠᱮᱱ ᱢᱤᱫᱴᱮᱡ ᱠᱟᱛᱷᱟ ᱜᱮ ᱵᱟᱰᱟᱭ ᱠᱟᱱ ᱛᱟᱦᱮᱸ ᱠᱟᱱᱟ᱾ God is for me. ᱡᱮ ᱱᱩᱭ ᱱᱚᱣᱟ ᱠᱟᱛᱷᱟ ᱜᱮ ᱵᱟᱰᱟᱭ ᱠᱟᱱ ᱛᱟᱦᱮᱸ ᱠᱟᱱᱟ᱾ I start traveling all over. ᱟᱨ ᱱᱩᱭ ᱫᱚ ᱜᱚᱴᱟ ᱡᱟᱭᱜᱟᱭ ᱫᱟᱬᱟᱱ ᱠᱟᱱᱟ᱾ I start traveling. I came up to Guwahati. ᱟᱨ ᱱᱩᱭ ᱫᱚ ᱜᱩᱣᱟᱦᱟᱴᱤ ᱫᱷᱟᱹᱨᱤᱡ ᱮ ᱪᱟᱞᱟᱣ ᱠᱟᱱᱟ᱾ I went to Dimapur. ᱟᱨ ᱫᱤᱢᱟᱯᱩᱨ ᱮ ᱪᱟᱞᱟᱣ ᱞᱮᱱᱟ᱾ I don't know anybody. ᱟᱨ ᱚᱱᱛᱮ ᱨᱮ ᱵᱟᱭ ᱵᱟᱰᱟᱭ ᱠᱟᱱ ᱛᱟᱦᱮᱸ ᱠᱟᱱᱟ᱾ 2008 onwards, 7 onwards, I'm traveling. 2008 ᱠᱷᱚᱱ ᱮᱦᱚᱵ ᱠᱟᱛᱮ ᱱᱩᱭ ᱫᱚ ᱟᱵᱚ ᱡᱟᱭᱜᱟ ᱦᱤᱡᱩᱜ ᱠᱟᱱ ᱛᱟᱦᱮᱸ ᱠᱟᱱᱟ᱾ Today, ᱟᱨ ᱛᱮᱦᱮᱧ I always say everywhere I go, ᱟᱨ ᱵᱚᱱ ᱢᱮᱱᱟ ᱡᱮ ᱱᱩᱭ ᱱᱚᱣᱟ ᱜᱮ ᱛᱮᱦᱮᱧ ᱢᱮᱱᱟ every 400 kilometers in India, ᱡᱮ ᱤᱱᱰᱤᱭᱟ ᱥᱮ ᱵᱷᱟᱨᱚᱛ ᱨᱮᱵᱚᱱ ᱢᱮᱱ ᱠᱮᱭᱟ ᱡᱮ 400 ᱠᱤᱞᱳᱢᱤᱴᱟᱨ ᱵᱟᱫ ᱨᱮ from Jammu Kashmir to Kanyakumari, bottom part of India, Jammu Kashmir ᱠᱷᱚᱱ ᱮᱦᱚᱵ ᱠᱟᱛᱮ ᱠᱟᱱᱭᱟᱠᱩᱢᱟᱨᱤ, ᱚᱠᱟᱴᱟᱜ ᱟᱵᱚ ᱵᱚᱴᱚᱢ ᱯᱟᱨᱴ ᱠᱟᱱ ᱵᱷᱟᱨᱚᱛ from Arunachal Pradesh to Gujarat, ᱛᱚ ᱚᱨᱩᱱᱟᱪᱚᱞ ᱠᱷᱚᱱ ᱵᱚᱱ ᱢᱮᱱ ᱠᱮᱭᱟ ᱥᱮ ᱜᱩᱡᱽᱨᱟᱴ ᱫᱷᱟᱹᱨᱤᱡ, every 400 kilometers I have a student. ᱡᱮᱢᱚᱱ ᱢᱮᱱ ᱠᱮᱭᱟ ᱡᱮ 400 ᱠᱤᱞᱳᱢᱤᱴᱟᱨ ᱵᱟᱫ ᱵᱟᱫ ᱫᱚ ᱚᱠᱟᱴᱟᱜ ᱥᱴᱩᱰᱮᱱᱴ ᱢᱮᱱᱟᱜ ᱠᱚᱣᱟ, ᱯᱟᱲᱦᱟᱜ ᱠᱚ ᱢᱮᱱᱟᱜ ᱠᱚᱣᱟ᱾ Just a simple one thing. ᱮᱠᱮᱱ ᱢᱤᱫᱴᱮᱡ ᱠᱟᱛᱷᱟ ᱦᱩᱭᱩᱜ ᱜᱮ᱾ I believe God is for me. ᱡᱮ ᱱᱩᱭ ᱵᱤᱥᱣᱟᱥ ᱫᱟ, ᱪᱮᱫ ᱵᱤᱥᱣᱟᱥ ᱫᱟ? ᱤᱥᱥᱚᱨ ᱫᱚ ᱤᱧ ᱞᱟᱹᱜᱤᱫ ᱠᱟᱱᱟ᱾ People are not for me that time. ᱟᱨ ᱩᱱ ᱚᱠᱛᱮ ᱨᱮ ᱢᱮᱱ ᱠᱮᱭᱟ ᱡᱮ ᱦᱚᱲ ᱠᱚᱫᱚ ᱱᱩᱭ ᱞᱟᱹᱜᱤᱫ ᱫᱚ ᱵᱟᱠᱚ ᱛᱟᱦᱮᱸ ᱠᱟᱱᱟ᱾ Now doctor love me, actor love me, engineer love me. ᱱᱤᱛᱚᱜ ᱪᱮᱫ ᱟᱭᱢᱟ ᱤᱧᱡᱤᱱᱤᱭᱟᱨ ᱠᱚ ᱱᱩᱭ ᱠᱚ ᱫᱩᱞᱟᱹᱲ ᱫᱮ ᱠᱟᱱᱟ, ᱟᱭᱢᱟ ᱰᱚᱠᱴᱚᱨ ᱠᱚ ᱱᱩᱭ ᱠᱚ ᱫᱩᱞᱟᱹᱲ ᱫᱮ ᱠᱟᱱᱟ᱾ But in that time nobody was there. ᱟᱨ ᱩᱱ ᱥᱚᱢᱚᱭ ᱨᱮ ᱪᱤᱞᱤ ᱦᱚᱸ ᱵᱟᱠᱚ ᱛᱟᱦᱮᱸ ᱠᱟᱱᱟ᱾ I was alone with my dream. ᱩᱱ ᱥᱚᱢᱚᱭ ᱱᱩᱭ ᱟᱭᱟᱜ ᱠᱩᱠᱢᱩ ᱥᱟᱞᱟᱜ I want to encourage you, whatever you are believing for your family, ᱟᱵᱚ ᱢᱮᱱ ᱠᱮᱭᱟ ᱡᱮ ᱱᱩᱭ ᱢᱮᱱᱮᱫ ᱠᱟᱱᱟ ᱡᱮ for your life, ᱟᱵᱚᱣᱟᱜ ᱡᱤᱭᱚᱱ ᱞᱟᱹᱜᱤᱫ ᱡᱟᱦᱟᱱᱟᱜ, for your future, ᱟᱵᱚᱣᱟᱜ ᱯᱷᱤᱭᱩᱪᱟᱨ ᱞᱟᱹᱜᱤᱫ ᱡᱟᱦᱟᱱᱟᱜ ᱜᱮᱵᱚᱱ remember that ᱟᱵᱚ ᱫᱤᱥᱟᱹᱭ ᱢᱟ᱾ God is for you. ᱡᱮ ᱤᱥᱚᱨ ᱫᱚ ᱤᱧ ᱞᱟᱹᱜᱤᱫ ᱠᱟᱱᱟᱭ ᱥᱮ᱾ Sometimes your family will not be for you. ᱡᱮ ᱵᱚ ᱢᱮᱱ ᱠᱮᱭᱟ, ᱡᱟ ᱚᱠᱛᱮ ᱵᱚ ᱢᱮᱱ ᱠᱮᱭᱟ ᱟᱵᱚ ᱜᱷᱟᱨᱚᱸᱡᱽ ᱨᱮᱱ ᱦᱚᱲ ᱫᱚ ᱟᱵᱚ Your friends will not be for you. ᱦᱚᱭ ᱵᱚ ᱢᱮᱱ ᱠᱮᱭᱟ ᱟᱵᱚ ᱨᱮᱱ ᱜᱟᱛᱮ ᱠᱚ ᱥᱮ ᱟᱵᱚ ᱛᱩᱞᱩᱡ ᱵᱟᱠᱚ ᱛᱟᱦᱮᱸ ᱫᱟᱲᱮᱭᱟᱜᱼᱟ᱾ But you have to say yourself, God is for you. ᱢᱮᱱᱠᱷᱟᱱ ᱟᱵᱚ ᱛᱮᱜᱮ ᱢᱮᱱ ᱦᱩᱭᱩᱜ ᱛᱟᱵᱚᱱᱟ ᱡᱮ ᱤᱥᱚᱨ ᱫᱚ ᱤᱧ ᱞᱟᱹᱜᱤᱫ ᱠᱟᱱᱟ᱾ So shall we remember these two? ᱟᱵᱚ ᱪᱮᱫ ᱫᱤᱥᱟᱹᱭ ᱵᱚᱱᱟ ᱵᱟᱨᱭᱟ? One is God is good. ᱯᱟᱹᱦᱤᱞ ᱫᱚ ᱪᱮᱫ ᱠᱟᱱᱟ? ᱤᱥᱚᱨ ᱫᱚᱭ ᱵᱩᱜᱤ ᱜᱮᱭᱟ᱾ Say, say, God is good. ᱤᱥᱚᱨ ᱫᱚᱭ ᱵᱩᱜᱤ ᱜᱮᱭᱟ᱾ Little bit louder. God is good. ᱠᱟᱡᱟᱠ ᱧᱚᱜ, ᱤᱥᱚᱨ ᱫᱚᱭ ᱵᱩᱜᱤ ᱜᱮᱭᱟ᱾ God is for me. ᱟᱨ ᱫᱚᱥᱨᱟ ᱫᱚ ᱡᱮ ᱤᱥᱚᱨ ᱫᱚ ᱤᱧ ᱞᱟᱹᱜᱤᱫ ᱠᱟᱱᱟ᱾ Amen. I just want to pray for you all. ᱩᱱᱤ ᱫᱚ ᱟᱵᱚ ᱞᱟᱹᱜᱤᱫ ᱠᱚᱭ ᱡᱚᱝ ᱢᱮᱱ ᱠᱟᱱᱟ᱾ But remember one thing. ᱟᱨ ᱡᱮ ᱵᱚᱱ ᱫᱤᱥᱟᱹᱭ ᱢᱟ ᱢᱤᱫ ᱠᱟᱛᱷᱟ᱾ When life gets difficult, ᱛᱤᱨᱮ ᱟᱵᱚᱣᱟᱜ ᱡᱤᱭᱚᱱ ᱫᱚ ᱟᱹᱰᱤ ᱥᱚᱢᱚᱥᱥᱟ ᱛᱮ ᱵᱚᱱ ᱯᱟᱨᱚᱢᱚᱜ ᱠᱟᱱᱟ᱾ Attack after attack, ᱡᱟᱦᱟᱱᱟᱜ ᱢᱩᱥᱠᱤᱞᱟᱜ ᱛᱮ ᱟᱨ ᱢᱩᱥᱠᱤᱞᱟᱜ ᱨᱮᱵᱚᱱ ᱯᱟᱲᱟᱜ ᱠᱟᱱᱟ᱾ Not able to overcome your financial problem, ᱚᱱᱠᱟ ᱢᱩᱥᱠᱤᱞᱟᱜ ᱨᱮᱵᱚᱱ ᱯᱟᱲᱟᱜ ᱠᱟᱱᱟ ᱡᱮ ᱯᱚᱭᱥᱟ ᱴᱟᱠᱟ ᱨᱮ ᱚᱵᱷᱟᱵᱽ᱾ Not able to overcome your physical problems, ᱦᱩᱭ ᱫᱟᱲᱮᱭᱟᱜᱼᱟ ᱟᱭᱢᱟ ᱨᱩᱣᱟᱹ ᱠᱚᱛᱮ health problems, ᱵᱟᱵᱚᱱ ᱤᱭᱟᱹ ᱨᱮ ᱵᱟᱵᱚᱱ ᱯᱟᱨᱚᱢ ᱫᱟᱲᱮᱭᱟᱜ ᱠᱟᱱᱟ᱾ Family problems. ᱟᱭᱢᱟ ᱛᱮᱱᱟᱜ ᱟᱵᱚ ᱜᱷᱟᱨᱚᱸᱡᱽ ᱨᱮ ᱢᱩᱥᱠᱤᱞᱟᱜ ᱠᱚ᱾ I want to encourage you one thing. ᱢᱤᱫᱴᱮᱡ ᱱᱚᱣᱟ ᱜᱮ ᱩᱫᱽᱜᱟᱹᱣ ᱮᱢᱟ ᱵᱚᱱ ᱠᱟᱱᱟ᱾ Say to yourself, ᱟᱵᱚᱣᱟᱜ ᱚᱱᱛᱚᱨ ᱨᱮ ᱟᱵᱚ ᱵᱚᱱ ᱢᱮᱱᱟ, My God is in control. ᱵᱚᱱ ᱢᱮᱱ ᱠᱮᱫ ᱡᱮ ᱟᱵᱚ ᱨᱮᱱ ᱤᱥᱚᱨ ᱫᱚ ᱟᱵᱚ ᱛᱩᱞᱩᱡ ᱢᱮᱱᱟᱭᱟ᱾ What is that? ᱤᱥᱚᱨ ᱫᱚ My God is in. When Peter was drowning into the water, ᱛᱤᱨᱮ ᱯᱟᱛᱨᱟᱥ ᱵᱚᱱ ᱧᱮᱞᱮᱭᱟ, ᱛᱤᱨᱮ ᱩᱱᱤ ᱫᱚ ᱫᱟᱜ ᱨᱮ ᱩᱱᱩᱢᱚᱜ ᱠᱟᱱ ᱛᱟᱦᱮᱸ ᱠᱟᱱᱟ᱾ He said that, "Jesus, ᱢᱮᱱ ᱠᱮᱫᱟ ᱢᱟᱱᱮ, "ᱤᱥᱚᱨ, ᱡᱤᱥᱩ, save me!" ᱵᱟᱧᱪᱟᱣᱤᱧ ᱢᱮ ᱡᱤᱥᱩ᱾ He said that, "Do not be afraid." ᱪᱮᱫ ᱢᱮᱛᱟᱭ ᱠᱟᱱᱟ ᱡᱮ ᱟᱞᱚᱢ ᱵᱚᱛᱚᱨᱚᱜᱼᱟ᱾ What he said? ᱪᱮᱫ ᱢᱮᱱᱮᱫ ᱠᱟᱱᱟ? When Jesus said, "Don't be afraid," ᱡᱮ ᱡᱤᱥᱩ ᱪᱮᱫ ᱢᱮᱱᱮᱫ ᱠᱟᱱᱟ? ᱛᱤᱨᱮ ᱢᱮᱛᱟᱭ ᱠᱟᱱᱟ ᱟᱞᱚᱢ ᱵᱚᱛᱚᱨᱚᱜᱼᱟ? God is saying, "I'm in control." ᱪᱮᱫ ᱢᱮᱱᱮᱫ ᱠᱟᱱᱟ ᱡᱮ ᱤᱧ ᱫᱚ ᱪᱮᱫ ᱟᱢ ᱛᱩᱞᱩᱡ ᱢᱮᱱᱟᱭᱟ᱾ Maybe bad things happening to you. ᱦᱩᱭ ᱫᱟᱲᱮᱭᱟᱜᱼᱟ ᱱᱤᱛ ᱟᱢᱟᱜ ᱫᱚ ᱟᱢᱟᱜ ᱡᱤᱭᱚᱱ ᱨᱮ ᱢᱩᱥᱠᱤᱞ ᱦᱩᱭᱩᱜ ᱠᱟᱱᱟ᱾ Painful things are happening. ᱟᱭᱢᱟ ᱞᱮᱠᱟᱱᱟᱜ ᱢᱩᱥᱠᱤᱞ ᱦᱩᱭᱩᱜ ᱠᱟᱱᱟ᱾ Your dreams are not coming true. ᱚᱠᱟᱴᱟᱜ ᱟᱵᱚ ᱠᱩᱠᱢᱩ ᱢᱮᱱᱟᱜ, ᱚᱱᱟ ᱵᱟᱵᱚᱱ ᱧᱮᱞᱮᱫ ᱠᱟᱱᱟ᱾ Failure after failure is coming. ᱟᱵᱚ ᱵᱚᱱ ᱯᱷᱮᱞᱚᱜ ᱠᱟᱱᱟ, ᱵᱟᱨ ᱵᱟᱨ ᱵᱚᱱ ᱯᱷᱮᱞᱚᱜ ᱠᱟᱱᱟ᱾ Today, God want to remind you. ᱤᱥᱚᱨ ᱟᱵᱚᱭ ᱫᱤᱥᱟᱹ ᱦᱚᱪᱚᱭᱮᱫ ᱵᱚᱱᱟ᱾ God said, "I'm good all the time." ᱤᱥᱚᱨ ᱟᱵᱚᱭ ᱫᱤᱥᱟᱹ ᱦᱚᱪᱚᱭᱮᱫ ᱵᱚᱱᱟ ᱡᱮ ᱤᱥᱚᱨ ᱫᱚ ᱵᱩᱜᱤ ᱜᱮᱭᱟ ᱡᱚᱛᱚ ᱚᱠᱛᱮ ᱨᱮ᱾ I'm for you. ᱡᱮ ᱤᱥᱚᱨ ᱫᱚ ᱟᱵᱚ ᱞᱟᱹᱜᱤᱫ ᱠᱟᱱᱟᱭ᱾ I'm in control. ᱟᱨ ᱟᱵᱚ ᱤᱥᱚᱨ ᱟᱵᱚ ᱞᱟᱹᱜᱤᱫ ᱠᱟᱱᱟᱭ᱾ I'm patient with you. ᱟᱵᱚ ᱤᱥᱚᱨ ᱫᱚ ᱟᱵᱚ ᱪᱮᱫ ᱞᱮᱠᱟ ᱟᱵᱚ ᱫᱷᱤᱨᱮᱡ ᱢᱮᱱᱟᱭᱟ᱾ And I love you. ᱟᱨ ᱟᱵᱚ ᱫᱩᱞᱟᱹᱲᱮᱫ ᱵᱚᱱᱟ᱾ God wants to remind you these things today. ᱟᱨ ᱱᱤᱭᱟᱹ ᱜᱮ ᱟᱵᱚ ᱤᱥᱚᱨ ᱟᱵᱚ ᱫᱤᱥᱟᱹ ᱦᱚᱪᱚᱭᱮᱫ ᱵᱚᱱᱟ᱾ And I want you to all stand up together. I want to pray for you all. ᱟᱨ ᱱᱤᱭᱟᱹ ᱚᱠᱛᱮ ᱨᱮ ᱢᱟᱥᱮ ᱢᱮᱱᱮᱫ ᱠᱟᱱᱟ ᱡᱚᱛᱚ ᱦᱚᱲ ᱵᱚᱱ ᱛᱤᱸᱜᱩ ᱟᱯᱟᱱ ᱟᱹᱯᱤᱱ ᱡᱟᱭᱜᱟ ᱨᱮ ᱟᱨ ᱟᱵᱚ ᱞᱟᱹᱜᱤᱫ ᱢᱚᱡᱽ ᱢᱮᱱᱮᱫ ᱠᱟᱱᱟ᱾ Shall we all stand up together? ᱡᱚᱛᱚ ᱦᱚᱲ ᱵᱚᱱ ᱛᱤᱸᱜᱩ᱾